ᱩᱯᱨᱩᱢ ᱢᱟ ᱦᱟᱸᱜ ᱵᱟᱹᱱᱩᱜ ᱛᱟᱵᱚᱱᱟ, ᱟᱫᱚ ᱢᱟᱥᱮ ᱦᱟᱸᱜ ᱱᱟᱥᱮᱱᱟᱜ ᱞᱟᱹᱭ ᱧᱚᱜᱚᱜ ᱛᱟᱵᱤᱱ ᱵᱤᱱ᱾ ᱤᱧ ᱫᱚ ᱥᱤᱛᱩᱞᱟᱞ ᱥᱚᱨᱮᱱ᱾ ᱟᱪᱪᱷᱟ, ᱟᱪᱪᱷᱟ, ᱡᱚᱦᱟᱨ ᱜᱮ᱾ ᱦᱮᱸ, ᱦᱮᱸ, ᱦᱮᱸ᱾ ᱟᱫᱚ ᱠᱷᱟᱴᱚ ᱢᱟᱪᱷᱟᱛᱮ ᱡᱟᱦᱟᱸ ᱞᱟᱹᱜᱤᱫ ᱦᱟᱸᱜ ᱢᱚᱦᱟᱫᱮᱵ ᱵᱟᱹᱵᱩᱭ ᱠᱩᱨᱩᱢᱩᱴᱩ ᱠᱮᱜᱼᱟ, ᱱᱚᱣᱟ ᱪᱮᱫ ᱠᱚ ᱢᱮᱛᱟᱜᱼᱟ, ᱱᱤᱛᱚᱜ ᱠᱚᱱᱯᱷᱟᱨᱮᱱᱥ ᱨᱚᱯᱚᱲ ᱨᱮ᱾ ᱟᱪᱪᱷᱟ, ᱦᱮᱞᱳ᱾ ᱵᱷᱟᱹᱜᱤ ᱠᱟᱛᱷᱟ᱾ ᱦᱳᱭ, ᱵᱷᱟᱹᱜᱤ ᱠᱟᱛᱷᱟ᱾ ᱟᱫᱚ ᱦᱟᱸᱜ ᱱᱚᱜᱼᱚᱭ ᱡᱮ ᱦᱚᱞᱟ ᱢᱟᱫᱷᱮᱨ ᱢᱤᱫᱴᱟᱝ ᱚᱸᱰᱮ ᱵᱟᱥᱟ ᱵᱩᱨᱩ ᱟᱛᱳ ᱨᱮ, ᱢᱮᱱᱫᱚ ᱵᱟᱥᱟ ᱵᱩᱨᱩ ᱟᱛᱳ ᱨᱮ ᱡᱟᱦᱟᱸ ᱩᱱᱤ ᱥᱟᱨᱱᱟ ᱫᱷᱚᱨᱚᱢ ᱨᱮᱱ ᱠᱩᱲᱤ ᱦᱟᱸᱜ ᱡᱚᱢ ᱡᱟᱹᱛᱤ ᱥᱮ ᱡᱟᱹᱛᱤ ᱨᱩᱣᱟᱹᱲ, ᱟᱫᱚ ᱱᱚᱜᱼᱚ ᱱᱚᱣᱟ ᱵᱟᱨᱮ ᱛᱮᱜᱮ ᱦᱟᱸᱜ ᱩᱱᱤ ᱢᱮᱱᱮᱫ ᱛᱟᱦᱮᱸᱫ ᱮ, ᱢᱚᱦᱟᱫᱮᱵ ᱵᱟᱹᱵᱩᱭ ᱢᱮᱱᱮᱫᱼᱟ ᱡᱮ ᱱᱚᱣᱟ ᱨᱮᱱᱟᱜ ᱡᱟᱦᱟᱸ ᱠᱩᱠᱞᱤ ᱥᱚᱢᱟᱡᱽ ᱥᱟᱶᱛᱟ ᱨᱮ ᱫᱤᱥᱚᱢ ᱨᱮ ᱟᱲᱟᱜ ᱟᱠᱟᱱᱟ, ᱱᱚᱣᱟ ᱨᱮᱱᱟᱜ ᱛᱮᱞᱟ ᱦᱟᱸᱜ ᱧᱟᱢᱚᱜᱼᱟ ᱱᱚᱰᱮ, ᱦᱮᱸᱥᱮ? ᱟᱫᱚ ᱠᱟᱛᱷᱟ ᱦᱩᱭᱩᱜ ᱠᱟᱱᱟ, ᱫᱤᱥᱚᱢ ᱨᱮ ᱪᱮᱫ ᱟᱲᱟᱜ ᱟᱠᱟᱱᱟ, ᱤᱧ ᱛᱚ ᱵᱟᱹᱧ ᱟᱸᱡᱚᱢ ᱟᱠᱟᱫᱟ, ᱠᱟᱹᱴᱤᱡ ᱠᱷᱟᱴᱚ ᱢᱟᱪᱷᱟᱛᱮ ᱞᱟᱹᱭᱟᱹᱧ ᱢᱮᱥᱮ᱾ ᱫᱤᱥᱚᱢ ᱨᱮ ᱱᱚᱣᱟ ᱫᱚ ᱟᱲᱟᱜ ᱟᱠᱟᱱᱟ ᱡᱮ ᱵᱟᱥᱟ ᱵᱩᱨᱩ ᱟᱛᱳ ᱨᱮ ᱵᱟᱯᱞᱟᱜ ᱠᱟᱱᱟ ᱠᱤᱱ ᱢᱤᱫᱴᱟᱝ ᱥᱟᱨᱱᱟ ᱟᱨ ᱥᱟᱹᱨᱤ ᱫᱷᱚᱨᱚᱢ ᱨᱮᱱ ᱠᱚᱲᱟ ᱟᱨ ᱠᱩᱲᱤ᱾ ᱟᱪᱪᱷᱟ, ᱟᱪᱪᱷᱟ᱾ ᱟᱫᱚ ᱱᱩᱠᱤᱱᱟᱜ ᱵᱟᱯᱞᱟ ᱨᱮ ᱚᱱᱟ ᱮᱞᱟᱠᱟ ᱨᱮᱱ ᱵᱟᱨᱦᱟ ᱢᱩᱞᱩᱠ ᱨᱮᱱ ᱢᱟᱹᱡᱷᱤ ᱢᱚᱦᱚᱞ ᱠᱚᱨᱮᱱ ᱠᱟᱹᱢᱤᱭᱟᱹ ᱠᱚ, ᱱᱩᱠᱩ ᱦᱟᱸᱜ ᱱᱚᱣᱟ ᱨᱮ ᱮᱴᱠᱮᱴᱚᱬᱮ ᱞᱮᱠᱟᱛᱮ ᱠᱚ ᱛᱤᱸᱜᱩ ᱫᱟᱨᱟᱢ ᱮᱱᱟ᱾ ᱟᱨ ᱚᱱᱟ ᱠᱷᱟᱹᱛᱤᱨ ᱛᱮ ᱩᱱᱠᱩ ᱫᱚᱠᱚ ᱨᱟᱭ ᱟᱠᱟᱫᱼᱟ ᱡᱮ ᱱᱩᱭ ᱠᱩᱲᱤ ᱫᱚ ᱡᱮᱦᱮᱛᱩ ᱥᱟᱨᱱᱟ ᱫᱷᱚᱨᱚᱢ ᱨᱮᱱ ᱠᱟᱱᱟᱭ ᱟᱨ ᱠᱚᱲᱟ ᱛᱟᱵᱚ ᱫᱚ ᱥᱟᱹᱨᱤ ᱫᱷᱚᱨᱚᱢ ᱨᱮᱱ, ᱟᱫᱚ ᱩᱱᱤ ᱠᱩᱲᱤ ᱵᱟᱯᱞᱟ ᱞᱟᱹᱜᱤᱫ ᱛᱮᱫᱚ ᱩᱱᱤ ᱠᱩᱲᱤ ᱫᱚ ᱛᱩᱯᱩ ᱱᱟᱲᱠᱟ ᱟᱹᱨᱩ ᱦᱩᱭᱩᱜᱼᱟ ᱥᱮ ᱡᱚᱢ ᱡᱟᱹᱛᱤ ᱟᱹᱨᱩ ᱦᱩᱭᱩᱜᱼᱟ, ᱱᱚᱝᱠᱟᱱ ᱢᱤᱫᱴᱟᱝ ᱵᱤᱫᱷᱟᱱ ᱠᱚ ᱮᱢᱟᱫᱮᱭᱟ ᱵᱟᱥᱟ ᱵᱩᱨᱩ ᱟᱛᱳ ᱨᱤᱱᱤᱡ ᱯᱚᱫᱚᱞᱟᱞ ᱠᱤᱥᱠᱩ ᱜᱚᱢᱠᱮ, ᱡᱮᱦᱮᱛᱩ ᱩᱱᱤ ᱦᱚᱯᱚᱱ ᱛᱮᱫ ᱥᱟᱶ ᱱᱚᱣᱟ ᱵᱟᱯᱞᱟ ᱫᱚ ᱦᱩᱭᱩᱜ ᱠᱟᱱᱟ, ᱢᱚᱱᱳᱦᱚᱨ ᱦᱟᱸᱥᱫᱟᱭᱤᱡ ᱦᱚᱯᱚᱱ ᱮᱨᱟ᱾ ᱦᱮᱸ ᱥᱮ? ᱟᱪᱪᱷᱟ᱾ ᱟᱫᱚ ᱱᱚᱣᱟ ᱫᱚ ᱫᱤᱥᱚᱢ ᱦᱚᱲ ᱵᱟᱰᱟᱭ ᱥᱟᱱᱟ ᱠᱮᱫ ᱠᱚᱣᱟ, ᱛᱮᱦᱮᱧ ᱠᱷᱚᱱᱟᱜ ᱥᱟᱭ ᱥᱟᱭ ᱥᱮᱨᱢᱟ ᱢᱟᱲᱟᱝ ᱠᱷᱚᱱ ᱜᱮ ᱟᱵᱚ ᱵᱮᱝᱜᱚᱞ ᱯᱚᱱᱚᱛ ᱟᱨ ᱩᱲᱤᱥᱥᱟ ᱟᱨ ᱡᱷᱟᱲᱠᱷᱚᱸᱰ ᱟᱨ ᱵᱤᱦᱟᱨ ᱯᱚᱱᱚᱛ ᱨᱮᱱ ᱟᱭᱢᱟ ᱥᱟᱱᱛᱟᱲ ᱜᱮ ᱩᱱᱠᱩ ᱫᱚ ᱥᱟᱨᱱᱟ ᱠᱚ ᱚᱞᱚᱜ ᱠᱟᱱᱟ᱾ ᱟᱫᱚ ᱛᱮᱦᱮᱧ ᱵᱟᱦᱨᱟ ᱢᱩᱞᱩᱠ ᱨᱮᱱ ᱱᱩᱠᱩ ᱢᱩᱞᱩᱠ ᱢᱟᱹᱡᱷᱤ ᱠᱚ, ᱢᱮᱱᱫᱚ ᱯᱟᱨᱟᱱᱤᱠ ᱠᱚ, ᱪᱮᱫ ᱞᱮᱠᱟᱛᱮ ᱛᱮᱦᱮᱧ ᱱᱚᱜᱼᱚ ᱱᱚᱣᱟ ᱠᱟᱹᱢᱤ ᱠᱚ ᱠᱟᱹᱢᱤ ᱠᱮᱫᱟ ᱟᱨ ᱱᱚᱣᱟ ᱠᱟᱹᱢᱤ ᱨᱮᱱᱟᱜ ᱠᱟᱨᱚᱱ ᱫᱚ ᱪᱮᱫ ᱠᱟᱱ ᱛᱟᱠᱚᱣᱟ? ᱩᱱᱟᱹᱜ ᱥᱮᱨᱢᱟ ᱫᱷᱩᱨᱤᱭᱟᱹ ᱫᱚ ᱪᱮᱫᱟᱜ ᱵᱟᱠᱚ ᱠᱟᱹᱢᱤ ᱠᱟᱫᱟ? ᱦᱟᱯᱮ ᱜᱚᱢᱠᱮ, ᱠᱟᱛᱷᱟ ᱛᱮᱫ ᱫᱚ ᱴᱷᱤᱠ ᱜᱮᱢ ᱢᱮᱱ ᱠᱟᱫᱟ᱾ ᱛᱚ ᱟᱫᱚ ᱡᱚᱠᱷᱚᱱ ᱤᱧ ᱜᱮᱢ ᱞᱟᱹᱭ ᱦᱚᱪᱚᱧᱟ, ᱞᱟᱹᱭ ᱫᱟᱹᱧ᱾ ᱦᱳᱭ, ᱦᱳᱭ᱾ ᱯᱨᱚᱛᱷᱚᱢ ᱠᱟᱛᱷᱟ ᱦᱩᱭᱩᱜ ᱠᱟᱱᱟ, ᱥᱟᱨᱱᱟ ᱟᱢ ᱫᱚ ᱠᱟᱱᱟᱢ ᱥᱮ ᱵᱟᱝ ᱠᱟᱱᱟᱢ ᱵᱟᱹᱧ ᱵᱟᱲᱟᱭᱟ, ᱛᱚᱵᱮ ᱥᱟᱨᱱᱟ ᱥᱚᱢᱟᱡᱽ ᱵᱟᱨ ᱦᱟᱹᱴᱤᱧ ᱛᱮ ᱦᱟᱹᱴᱤᱧᱚᱜ ᱠᱟᱱᱟ᱾ ᱢᱤᱫᱴᱤᱡ ᱫᱚ ᱦᱟᱺᱰᱤ ᱟᱨ ᱢᱤᱫᱴᱤᱡ ᱫᱚ ᱫᱟᱜ᱾ ᱦᱮᱞᱳ᱾ ᱱᱚᱣᱟ ᱫᱚ ᱦᱮᱸᱢ ᱯᱟᱹᱛᱭᱟᱹᱣᱟᱜᱼᱟ ᱥᱮ ᱵᱟᱝ? ᱟᱪᱪᱷᱟ, ᱞᱟᱹᱭ ᱤᱫᱤ ᱞᱮᱢ᱾ ᱤᱧ ᱛᱟᱞᱟᱝ ᱫᱚ ᱱᱤᱛᱚᱜ ᱫᱚ ᱤᱧ ᱫᱚ ᱨᱟᱭᱵᱟᱨ ᱡᱟᱭᱜᱟ ᱨᱮ ᱢᱤᱱᱟᱹᱧ ᱛᱟᱞᱟᱝᱟ᱾ ᱤᱧ ᱫᱚ ᱟᱢ ᱫᱤᱥᱚᱢ ᱦᱚᱲ ᱟᱢᱟᱜ ᱠᱟᱛᱷᱟ ᱠᱚ ᱟᱸᱡᱚᱢᱟ᱾ ᱟᱪᱪᱷᱟ, ᱛᱟᱦᱞᱮ ᱱᱚᱣᱟ ᱠᱟᱛᱷᱟ ᱜᱤᱧ ᱞᱟᱹᱭ ᱮᱫᱟ, ᱱᱤᱛ ᱫᱚ ᱥᱟᱨᱱᱟ ᱥᱚᱢᱟᱡᱽ ᱵᱟᱨᱭᱟ ᱨᱮ ᱦᱟᱹᱴᱤᱧ ᱟᱠᱟᱱᱟ᱾ ᱢᱤᱫᱴᱤᱡ ᱫᱚ ᱫᱟᱜ ᱛᱮ ᱵᱚᱸᱜᱟ ᱵᱩᱨᱩ, ᱟᱨ ᱢᱟᱹᱡᱷᱤ ᱟᱞᱟᱫᱟ, ᱱᱟᱭᱠᱮ ᱟᱞᱟᱫᱟ, ᱡᱟᱦᱮᱨ ᱟᱞᱟᱫᱟ᱾ ᱡᱟᱦᱟᱸᱭ ᱢᱟᱹᱡᱷᱤ ᱮ ᱛᱟᱦᱮᱸ ᱠᱟᱱᱟ, ᱟᱵᱚ ᱵᱮᱝᱜᱚᱞ ᱨᱮᱫᱚ ᱢᱚᱴᱟᱢᱩᱴᱤ 2005 ᱱᱚᱣᱟ ᱠᱚᱨᱮ ᱠᱷᱚᱡ ᱥᱟᱨᱱᱟ ᱨᱮᱭᱟᱜ ᱫᱷᱟᱨᱚᱱᱟ ᱫᱚ ᱦᱮᱡ ᱟᱠᱟᱱᱟ᱾ ᱚᱱᱟ ᱢᱟᱲᱟᱝ ᱫᱚ ᱥᱟᱨᱱᱟ ᱫᱚ ᱵᱟᱝ ᱛᱟᱦᱮᱸ ᱠᱟᱱᱟ᱾ ᱟᱫᱚ ᱛᱟᱦᱞᱮ ᱠᱷᱟᱱ ᱯᱨᱚᱛᱷᱚᱢ ᱠᱟᱛᱷᱟ ᱤᱧ ᱱᱚᱰᱮ ᱠᱩᱠᱞᱤᱧ ᱫᱚᱦᱚᱭᱟ, ᱢᱟᱹᱡᱷᱤ ᱢᱟᱢ ᱨᱟᱯᱟᱜ ᱟᱠᱟᱫᱮ ᱜᱚ, ᱟᱫᱚ ᱛᱟᱦᱞᱮ ᱚᱠᱚᱭ ᱢᱟᱹᱡᱷᱤ ᱥᱚᱸᱜᱮ ᱮᱢ ᱜᱟᱞᱢᱟᱨᱟᱣᱟ? ᱥᱚᱢᱟᱡᱽ, ᱟᱵᱚ ᱥᱟᱱᱛᱟᱲ ᱥᱚᱢᱟᱡᱽ ᱨᱮᱫᱚ ᱱᱚᱝᱠᱟ ᱥᱚᱨᱮᱱ ᱜᱚᱢᱠᱮ, ᱥᱚᱨᱮᱱ ᱜᱚᱢᱠᱮ, ᱞᱟᱹᱭ ᱥᱚᱨᱮᱱ ᱜᱚᱢᱠᱮ, ᱥᱚᱨᱮᱱ ᱜᱚᱢᱠᱮ, ᱦᱮᱸ᱾ ᱟᱞᱟᱝ ᱫᱚ ᱱᱚᱜᱼᱚ ᱱᱚᱣᱟ ᱠᱟᱛᱷᱟ ᱛᱟᱞᱟᱝ ᱢᱟ, ᱚᱱᱟ ᱢᱟᱛᱚ ᱦᱟᱸᱜ ᱮᱴᱟᱜ ᱥᱮᱫ ᱪᱟᱞᱟᱜ ᱠᱟᱱᱟ ᱠᱟᱛᱷᱟ ᱫᱚ᱾ ᱱᱚᱜᱼᱚᱭ ᱡᱮ ᱵᱟᱨᱟ ᱢᱩᱞᱩᱠ ᱨᱮ ᱱᱚᱜᱼᱚᱭ ᱵᱟᱨᱦᱟ ᱢᱩᱞᱩᱠ ᱟᱨ ᱡᱟᱦᱟᱸ ᱟᱯᱮ, ᱦᱮᱨᱮᱞ ᱵᱟᱹᱵᱩ, ᱦᱮᱸ᱾ ᱦᱮᱸ᱾ ᱢᱤᱫ ᱯᱷᱮᱰᱟᱛ ᱠᱷᱚᱱ ᱫᱟᱨᱮ ᱡᱮᱢ ᱨᱚᱦᱚᱭᱮᱫᱟ, ᱢᱤᱫ ᱯᱷᱮᱰᱟᱛ ᱠᱟᱹᱴᱤᱡ ᱠᱚ ᱵᱟᱝ ᱦᱟᱨᱟ ᱞᱮᱱᱠᱷᱟᱱ ᱫᱚ ᱚᱠᱟ ᱨᱮᱫᱚ ᱡᱚ ᱫᱚᱢ ᱧᱟᱢᱟ? ᱦᱮᱸ, ᱵᱟᱝ, ᱵᱟᱝ, ᱚᱱᱟ ᱢᱟᱛᱚ ᱦᱳᱭ ᱜᱮ, ᱚᱱᱟ ᱢᱟᱛᱚ ᱦᱮᱸ ᱜᱮ᱾ ᱟᱫᱚ ᱫᱤᱥᱚᱢ ᱦᱚᱲᱟᱜ ᱟᱨ ᱠᱩᱠᱞᱤ, ᱟᱫᱚ ᱩᱱ ᱢᱟᱨᱟᱝ ᱫᱚ ᱟᱸᱡᱚᱢ ᱠᱚ ᱵᱟᱠᱚ, ᱩᱱ ᱜᱷᱟᱹᱲᱤ ᱫᱚ ᱥᱚᱢᱚᱭ ᱵᱟᱝ ᱟᱢ ᱫᱚᱨᱠᱟᱨ ᱦᱩᱭᱩᱜᱼᱟ, ᱵᱟᱨ ᱠᱚᱯᱤ ᱢᱮ, ᱯᱮ ᱠᱚᱯᱤ ᱢᱮ ᱫᱚᱨᱠᱟᱨ ᱦᱩᱭᱩᱜᱼᱟ᱾ ᱩᱱ ᱢᱟᱨᱟᱝ ᱫᱚ ᱵᱟᱝ, ᱢᱤᱫ ᱜᱷᱟᱹᱲᱤᱡ ᱛᱮᱜᱮᱧ ᱞᱟᱹᱭᱟᱢ ᱠᱟᱱᱟ ᱦᱟᱸᱜ᱾ ᱟᱪᱪᱷᱟ, ᱟᱪᱪᱷᱟ, ᱢᱟ, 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 ᱢᱟ᱾ ᱥᱟᱱᱛᱟᱲ ᱥᱚᱢᱟᱡᱽ ᱨᱮᱫᱚ ᱱᱚᱝᱠᱟᱱ ᱱᱤᱭᱚᱢ ᱢᱮᱱᱟᱜᱼᱟ, ᱠᱩᱲᱤ ᱛᱚᱨᱚᱯ, ᱠᱚᱲᱟ ᱛᱚᱨᱚᱯ ᱵᱟᱨ ᱢᱟᱹᱡᱷᱤ ᱠᱤᱱ ᱜᱟᱞᱢᱟᱨᱟᱣᱟ᱾ ᱦᱮᱸ, ᱦᱮᱸ᱾ ᱛᱚᱵᱮ ᱟᱹᱱᱤᱡ ᱵᱟᱯᱞᱟ ᱠᱟᱹᱢᱤ ᱫᱚ ᱥᱤᱵᱤᱞᱚᱜᱼᱟ᱾ ᱟᱪᱪᱷᱟ᱾ ᱛᱟᱦᱞᱮ ᱜᱚᱢᱠᱮ, ᱤᱧ ᱨᱮᱱ ᱢᱟᱹᱡᱷᱤ ᱢᱟᱢ ᱨᱟᱯᱟᱜ ᱨᱚᱸᱜᱚ ᱟᱠᱟᱫᱮ, ᱟᱫᱚ ᱚᱠᱚᱭ ᱥᱚᱸᱜᱮ ᱮᱢ ᱫᱩᱲᱩᱵᱼᱟ ᱟᱢ ᱫᱚ, ᱢᱟ ᱞᱟᱹᱭ ᱢᱮ᱾ ᱤᱧ ᱨᱮᱱ ᱢᱟᱹᱡᱷᱤ ᱜᱮᱛᱚᱢ ᱨᱟᱯᱟᱜ ᱟᱠᱟᱫᱮᱭᱟ, ᱯᱟᱨᱜᱟᱱᱟ ᱦᱚᱸᱢ ᱨᱟᱯᱟᱜ ᱟᱠᱟᱫᱮ ᱛᱤᱧᱟ᱾ ᱛᱟᱦᱞᱮ ᱟᱫᱚ ᱚᱠᱚᱭ ᱢᱟᱹᱡᱷᱤ ᱥᱚᱸᱜᱮ ᱮᱢ ᱫᱩᱲᱩᱵ ᱞᱟᱹᱜᱤᱫ ᱟᱢ ᱫᱚ? ᱯᱨᱚᱛᱷᱚᱢ ᱠᱟᱛᱷᱟ ᱫᱚ ᱱᱚᱣᱟ᱾ ᱫᱚᱥᱟᱨ ᱠᱟᱛᱷᱟ ᱫᱚ ᱦᱩᱭᱩᱜ ᱠᱟᱱᱟ, ᱩᱱᱤ ᱢᱟᱹᱡᱷᱤ ᱫᱚ ᱪᱮᱫ ᱮ ᱚᱯᱚᱨᱟᱫᱷ ᱞᱮᱫ ᱛᱮ ᱵᱟᱹᱵᱩᱢ ᱨᱟᱯᱟᱜ ᱞᱮᱫᱮᱭᱟ? ᱟᱨ ᱛᱮᱥᱟᱨ ᱠᱟᱛᱷᱟ ᱫᱚ ᱦᱩᱭᱩᱜ ᱠᱟᱱᱟ, ᱟᱢ ᱩᱱᱤ ᱢᱟᱹᱡᱷᱤ ᱵᱟᱢ ᱠᱩᱥᱤᱭᱟᱭ ᱠᱟᱱᱟ᱾ ᱟᱵᱚᱣᱟᱜ ᱫᱚ ᱱᱤᱭᱚᱢ ᱢᱮᱱᱟᱜᱼᱟ, ᱢᱟᱜᱽ ᱥᱤᱢ, ᱢᱟᱜᱽ ᱵᱚᱸᱜᱟ, ᱢᱟᱜᱽ ᱜᱚᱴ, ᱢᱟᱜᱽ ᱴᱟᱺᱰᱤ ᱨᱮ, ᱡᱚᱢ ᱥᱤᱢ ᱴᱟᱺᱰᱤ ᱨᱮ ᱱᱟᱭᱠᱮ, ᱢᱟᱹᱡᱷᱤ, ᱯᱟᱨᱟᱱᱤᱠ ᱡᱚᱛᱚ ᱠᱚ ᱯᱟᱞᱴᱟᱜᱼᱟ, ᱱᱤᱭᱚᱢ ᱢᱮᱱᱟᱜᱼᱟ, ᱯᱟᱞᱴᱟᱣ ᱫᱟᱲᱮᱭᱟᱠᱚᱣᱟ ᱵᱚᱱ᱾ ᱛᱟᱦᱞᱮ ᱩᱱᱤ ᱢᱟᱹᱡᱷᱤ ᱵᱟᱢ ᱠᱩᱥᱤᱭᱟᱭ ᱠᱟᱱ ᱠᱷᱟᱱ ᱩᱱᱤ ᱢᱟᱹᱡᱷᱤ ᱜᱮ ᱯᱟᱞᱴᱟᱣᱮᱢ᱾ ᱢᱮᱱᱠᱷᱟᱱ ᱨᱟᱯᱟᱜ ᱠᱮᱫᱮᱭᱟᱢ ᱪᱮᱫᱟᱜ? ᱟᱫᱚ ᱥᱚᱨᱮᱱ ᱜᱚᱢᱠᱮ, ᱟᱪᱪᱷᱟ, ᱟᱸᱡᱚᱢ ᱞᱮᱢ ᱟᱫᱚ ᱦᱟᱯᱮ᱾ ᱱᱟᱥᱮᱱᱟᱜ ᱤᱧ ᱞᱟᱹᱭ ᱞᱮ ᱛᱟᱞᱟᱝ ᱜᱮ, ᱦᱮᱸ, ᱵᱟᱱᱟ ᱛᱤᱱᱟᱹᱜ ᱪᱟᱞᱟᱜ ᱠᱟᱱ ᱛᱟᱞᱟᱝ ᱞᱟᱹᱭ ᱞᱮᱜᱮ᱾ ᱱᱚᱜᱼᱚ ᱱᱚᱣᱟ ᱡᱟᱦᱟᱸ ᱠᱟᱛᱷᱟᱢ ᱞᱟᱹᱭᱮᱫ ᱛᱟᱞᱟᱝᱟ, ᱱᱚᱣᱟ ᱫᱚ ᱟᱢ ᱡᱟᱦᱟᱸᱢ ᱵᱩᱡᱷᱟᱹᱣ ᱦᱚᱪᱚᱭᱮᱫᱟ, ᱥᱟᱞᱠᱷᱟᱱ ᱢᱩᱨᱢᱩ ᱥᱟᱹᱨᱤ ᱥᱟᱨᱱᱟ ᱫᱷᱚᱨᱚᱢ ᱨᱮᱱ ᱱᱩᱭ ᱢᱟᱹᱡᱷᱤ ᱠᱚ ᱨᱟᱯᱟᱜ ᱟᱠᱟᱫ ᱠᱚᱣᱟ᱾ ᱱᱚᱜᱼᱚ ᱱᱟ ᱠᱟᱛᱷᱟ ᱛᱚ, ᱱᱚᱜᱼᱚ ᱱᱟ ᱠᱟᱛᱷᱟ ᱜᱮ ᱫᱤᱥᱚᱢ ᱦᱚᱲ ᱴᱷᱮᱱ ᱵᱟᱰᱟᱭ ᱦᱚᱪᱚ ᱥᱟᱱᱟᱭᱮᱫ ᱢᱮ ᱛᱟᱞᱟᱝᱟ, ᱦᱮᱸ ᱥᱮ? ᱦᱮᱸ᱾ ᱚᱱᱟ ᱢᱟ ᱵᱩᱡᱷᱟᱹᱣ ᱮᱱᱟ᱾ ᱟᱫᱚ ᱥᱟᱞᱠᱷᱟᱱ ᱢᱩᱨᱢᱩᱣᱟᱜ ᱪᱮᱯᱴᱟᱨ ᱫᱚ ᱩᱱᱤ ᱫᱚ ᱫᱤᱥᱚᱢ ᱨᱮᱱ ᱢᱮᱛᱟ ᱠᱚ ᱠᱟᱱᱟᱭ, ᱵᱩᱞ ᱜᱮᱭᱟ ᱠᱚ, ᱢᱟᱛᱟᱞ ᱜᱮᱭᱟ ᱠᱚ, ᱩᱱᱠᱩ ᱢᱟᱹᱡᱷᱤ ᱫᱚ ᱵᱚᱫᱚᱞ ᱠᱚ ᱫᱚᱨᱠᱟᱨ, ᱵᱟᱠᱚ ᱵᱟᱰᱟᱭᱟ, ᱚᱱᱠᱟᱛᱮ ᱩᱱᱠᱩ ᱫᱚ ᱡᱮᱨᱮᱫ ᱠᱚ ᱫᱚᱨᱠᱟᱨ᱾ ᱚᱱᱟ ᱫᱚ ᱫᱤᱥᱚᱢ ᱦᱚᱲ ᱠᱚ ᱧᱮᱞ ᱟᱠᱟᱫᱟ, ᱟᱢ ᱦᱚᱸᱢ ᱧᱮᱞ ᱟᱠᱟᱫᱟ, ᱤᱧ ᱦᱚᱸᱧ ᱧᱮᱞ ᱟᱠᱟᱫᱟ᱾ ᱟᱪᱪᱷᱟ, ᱚᱱᱟ ᱵᱷᱟᱹᱜᱤ ᱠᱟᱛᱷᱟ᱾ ᱦᱮᱸ ᱥᱮ? ᱚᱱᱮ ᱛᱚᱧ ᱢᱮᱱᱫᱟ, ᱵᱩᱞ ᱜᱮᱭᱟ ᱠᱚ, ᱢᱟᱛᱟᱞ ᱜᱮᱭᱟ ᱠᱚ, ᱟᱢ ᱫᱚ ᱢᱤᱫᱴᱤᱡ ᱥᱚᱢᱟᱡᱽ ᱨᱮ ᱱᱤᱭᱚᱢ ᱢᱮᱱᱟᱜᱼᱟ᱾ ᱟᱫᱚ ᱩᱱᱤᱭᱟᱜ ᱪᱮᱯᱴᱟᱨ ᱢᱟᱛᱚᱞᱟᱝ ᱵᱩᱡᱷᱟᱹᱣ ᱠᱮᱭᱟ, ᱩᱱᱤ ᱫᱚ ᱵᱟᱭ ᱢᱟᱱᱟᱣ ᱟᱠᱟᱫ ᱠᱚᱣᱟ᱾ ᱩᱱᱤ ᱫᱚ ᱟᱡ ᱫᱚ ᱥᱟᱨᱱᱟ ᱫᱷᱚᱨᱚᱢ ᱨᱮᱱ ᱡᱟᱦᱟᱸᱭ ᱟᱡ ᱨᱮᱱ ᱫᱟᱜ ᱛᱮ ᱵᱚᱸᱜᱟ ᱦᱚᱪᱚᱭᱮᱫ ᱠᱚᱣᱟ, ᱩᱱᱠᱩ ᱢᱟᱹᱡᱷᱤ᱾ ᱟᱫᱚ ᱤᱧᱟᱹᱜ ᱢᱮᱱ ᱫᱚ, ᱱᱩᱭ ᱡᱮ ᱱᱩᱭ ᱢᱚᱱᱳᱦᱚᱨ ᱦᱟᱸᱥᱫᱟ, ᱱᱩᱭ ᱫᱚ ᱪᱮᱫ ᱫᱟᱜ ᱪᱚᱰᱚᱨ ᱥᱟᱨᱱᱟ ᱫᱷᱚᱨᱚᱢ ᱨᱮᱱ ᱦᱚᱲ ᱠᱟᱱᱟᱭ? ᱵᱮᱝᱜᱚᱞ ᱨᱮᱱ ᱥᱟᱨᱱᱟ ᱢᱟᱱᱮ ᱜᱮ ᱥᱟᱞᱠᱷᱟᱱ ᱯᱚᱱᱛᱷᱤ ᱥᱟᱨᱱᱟ ᱠᱟᱱᱟ ᱠᱚ᱾ ᱦᱳᱭ, ᱚᱱᱮ ᱚᱸᱰᱮ ᱠᱷᱚᱱ ᱞᱟᱹᱭ ᱛᱟᱞᱟᱝ ᱢᱮ᱾ ᱦᱳᱭ, ᱴᱷᱤᱠ, ᱴᱷᱤᱠ᱾ 2005 ᱱᱚᱣᱟ ᱥᱟᱞ ᱞᱟᱦᱟ ᱠᱷᱚᱡ ᱫᱚ ᱥᱟᱨᱱᱟ ᱨᱮᱭᱟᱜ ᱠᱳᱱᱳ ᱠᱚᱱᱥᱮᱯᱴ ᱜᱮ ᱵᱟᱝ ᱛᱟᱦᱮᱸ ᱠᱟᱱᱟ ᱱᱚᱣᱟ ᱵᱮᱝᱜᱚᱞ ᱨᱮᱫᱚ᱾ ᱛᱟᱦᱞᱮ ᱥᱚᱨᱮᱱ ᱜᱚᱢᱠᱮ, ᱱᱚᱰᱮ ᱠᱷᱚᱱ ᱞᱟᱹᱭ ᱛᱟᱞᱟᱝ ᱢᱮ ᱡᱮ ᱱᱩᱭ ᱢᱚᱱᱳᱦᱚᱨ ᱦᱟᱸᱥᱫᱟ ᱫᱚ ᱫᱟᱜ ᱵᱚᱸᱜᱟ ᱥᱟᱨᱱᱟ ᱦᱚᱲ ᱠᱟᱱᱟᱭ, ᱥᱟᱨᱱᱟ ᱫᱷᱚᱨᱚᱢ ᱦᱚᱲ ᱠᱟᱱᱟᱭ᱾ ᱢᱟ ᱟᱫᱚ ᱚᱸᱰᱮ ᱠᱷᱚᱱ᱾ ᱵᱟᱝ, ᱵᱟᱝ, ᱚᱱᱠᱟ ᱫᱚ ᱵᱟᱝ, ᱚᱱᱠᱟ ᱫᱚ ᱵᱟᱝ᱾ ᱚᱸᱰᱮ ᱤᱧ ᱱᱟᱥᱮᱱᱟᱜ ᱤᱧ ᱢᱮᱱᱮᱫ ᱛᱟᱵᱚᱱᱟ᱾ ᱦᱮᱸ, ᱦᱮᱸ᱾ ᱠᱟᱛᱷᱟ ᱫᱚ ᱫᱟᱜ ᱵᱚᱸᱜᱟ ᱥᱟᱨᱱᱟ ᱨᱮᱭᱟᱜ ᱠᱟᱛᱷᱟ ᱫᱚ ᱵᱟᱝ ᱦᱩᱭᱩᱜ ᱠᱟᱱᱟ, ᱱᱚᱰᱮ ᱫᱚ ᱡᱚᱱ ᱡᱟᱹᱛᱤ ᱨᱮᱭᱟᱜ ᱡᱟᱦᱟᱸ ᱠᱟᱛᱷᱟ ᱟᱹᱨᱤ ᱛᱮᱫ ᱦᱩᱭᱩᱜ ᱠᱟᱱᱟ, ᱱᱚᱰᱮ ᱫᱚ ᱵᱟᱨᱭᱟ ᱥᱚᱢᱟᱡᱽ ᱠᱤᱱ ᱡᱚᱢ ᱡᱟᱹᱛᱤᱜ ᱠᱟᱱᱟ᱾ ᱢᱤᱫᱴᱟᱝ ᱫᱚ ᱦᱩᱭᱩᱜ ᱠᱟᱱᱟ ᱥᱟᱱᱛᱟᱲ ᱥᱚᱢᱟᱡᱽ ᱟᱨ ᱢᱤᱫᱴᱟᱝ ᱫᱚ ᱦᱩᱭᱩᱜ ᱠᱟᱱᱟ ᱥᱮᱸᱜᱮᱞ ᱥᱚᱢᱟᱡᱽ᱾ ᱡᱟᱦᱟᱸ ᱥᱟᱞᱠᱷᱟᱱ ᱢᱩᱨᱢᱩ ᱡᱟᱦᱟᱸᱭ ᱵᱮᱱᱟᱣ ᱮᱫᱟ, ᱩᱱᱤ ᱫᱚ ᱥᱮᱸᱜᱮᱞ ᱥᱚᱢᱟᱡᱽ ᱮ ᱵᱮᱱᱟᱣ ᱮᱫᱟ ᱟᱨ ᱥᱮᱸᱜᱮᱞ ᱫᱤᱥᱚᱢ ᱮ ᱵᱮᱱᱟᱣ ᱮᱫᱟ᱾ ᱪᱮᱫᱟᱜ? ᱩᱱᱤ ᱨᱮᱱ ᱯᱟᱨᱜᱟᱱᱟ ᱠᱚ ᱡᱟᱦᱟᱸᱭ ᱠᱚᱠᱚ ᱧᱩᱢᱩᱜ ᱠᱟᱱᱟ ᱫᱤᱥᱚᱢ ᱥᱮᱸᱜᱮᱞ ᱥᱚᱢᱟᱡᱽ, ᱥᱮᱸᱜᱮᱞ ᱯᱟᱨᱜᱟᱱᱟ, ᱛᱟᱦᱚᱞᱮ ᱡᱟᱦᱟᱸᱭ ᱫᱚ ᱢᱤᱫᱴᱟᱝ ᱮᱴᱟᱜ ᱥᱚᱢᱟᱡᱽ ᱨᱮᱱ, ᱢᱤᱫᱴᱟᱝ ᱮᱴᱟᱜ ᱥᱚᱢᱟᱡᱽ ᱥᱟᱶᱛᱮ ᱡᱚᱠᱷᱚᱱ ᱜᱮ ᱵᱟᱯᱞᱟ ᱦᱩᱭᱩᱜᱼᱟ, ᱛᱚᱠᱷᱚᱱ ᱫᱚ ᱡᱚᱢ ᱡᱟᱹᱛᱤ ᱨᱮᱭᱟᱜ ᱚᱵᱚᱥᱥᱳᱭ ᱫᱚᱨᱠᱟᱨ᱾ ᱦᱳᱭ, ᱟᱫᱚ ᱚᱱᱟᱜᱮ ᱯᱩᱥᱴᱟᱹᱣ ᱧᱚᱜ, ᱡᱮ ᱩᱱᱤ ᱠᱩᱲᱤ ᱜᱤᱫᱽᱨᱟᱹ ᱡᱟᱦᱟᱸᱭ ᱵᱚᱱ ᱡᱚᱢ ᱡᱟᱹᱛᱤ ᱥᱮᱵᱚᱱ ᱩᱢ ᱱᱟᱲᱠᱟ ᱠᱮᱫᱮ ᱫᱚ ᱵᱟᱨᱟ ᱢᱩᱞᱩᱠ ᱨᱮ, ᱦᱮᱸ᱾ ᱟᱫᱚ ᱱᱩᱭ ᱫᱚ ᱚᱠᱟ ᱴᱷᱮᱱ, ᱩᱱᱠᱩ ᱫᱟᱜ ᱫᱩᱞ ᱥᱟᱨᱱᱟ ᱠᱷᱚᱱᱮ ᱦᱮᱡ ᱮᱱᱟ ᱥᱮ ᱦᱟᱺᱰᱤ ᱫᱩᱞ ᱥᱟᱨᱱᱟ ᱜᱮ ᱠᱟᱱᱟᱭ ᱩᱱᱤ ᱫᱚ, ᱚᱠᱟ ᱠᱷᱚᱱ? ᱵᱟᱝ, ᱵᱮᱝᱜᱚᱞ ᱨᱮᱫᱚ ᱫᱟᱜ ᱫᱩᱞ ᱥᱟᱨᱱᱟ ᱠᱟᱱ ᱜᱮᱭᱟ ᱠᱚ, ᱡᱟᱦᱟᱸ ᱛᱤᱱᱟᱹᱜ ᱢᱮᱱᱟᱜ ᱠᱚᱣᱟ ᱫᱟᱜ ᱫᱩᱞ ᱥᱟᱨᱱᱟ ᱠᱟᱱ ᱜᱮᱭᱟ ᱠᱚ᱾ ᱦᱳᱭ, ᱟᱫᱚ ᱢᱟ ᱱᱚᱜᱼᱚᱸᱰᱮ ᱠᱷᱚᱱ ᱞᱟᱹᱭ ᱛᱟᱵᱚᱱ ᱵᱤᱱ, ᱩᱱᱤ ᱫᱚ ᱚᱠᱟ ᱠᱷᱚᱱ ᱦᱮᱡ ᱠᱟᱛᱮ ᱚᱱᱟᱛᱮ ᱡᱚᱢ ᱡᱟᱹᱛᱤ ᱯᱟᱲᱟᱣ ᱮᱱᱟ ᱚᱱᱟᱛᱮ? ᱦᱮᱸ, ᱱᱚᱰᱮ ᱱᱚᱝᱠᱟᱜ ᱠᱟᱱᱟ, ᱡᱮᱢᱚᱱ ᱟᱵᱚ ᱥᱟᱱᱛᱟᱲᱟᱜ ᱤᱭᱟᱹ ᱠᱷᱚᱱᱟᱜ ᱢᱮᱱᱟᱜ ᱠᱚᱜᱮᱭᱟ ᱵᱮᱫᱤᱱ ᱟᱠᱟᱱ, ᱠᱤᱪᱷᱩ ᱫᱚ ᱵᱮᱫᱤᱱ ᱠᱚ ᱚᱞᱚᱜ ᱛᱟᱵᱚᱱᱟ, ᱠᱤᱱᱛᱩ ᱵᱮᱫᱤᱱ ᱡᱟᱦᱟᱸᱭ ᱢᱮᱱᱟᱜ ᱠᱚᱣᱟ ᱩᱱᱠᱩ ᱥᱟᱶᱛᱮ ᱦᱚᱸ ᱟᱵᱚ ᱫᱚᱵᱚᱱ ᱵᱟᱯᱞᱟᱜ ᱜᱮᱭᱟ, ᱵᱟᱝᱵᱚᱱ ᱵᱟᱪᱷᱟᱣ ᱠᱚᱣᱟ᱾ ᱟᱨᱚ ᱱᱚᱛᱮ ᱢᱮᱱᱟᱜ ᱠᱚᱣᱟ ᱠᱤᱪᱷᱩ, ᱡᱮᱢᱚᱱ ᱡᱟᱦᱟᱸ ᱠᱚᱨᱮ ᱢᱮᱱᱟᱜ ᱠᱚᱣᱟ ᱩᱲᱤᱥᱥᱟ ᱥᱮᱫ ᱢᱮᱱᱟᱜ ᱠᱚᱣᱟ, ᱥᱟᱨᱱᱟ ᱢᱮᱱᱟᱜ ᱠᱚᱣᱟ, ᱩᱱᱠᱩ ᱥᱟᱨᱱᱟ ᱥᱟᱶᱛᱮ ᱦᱚᱸ ᱟᱵᱚᱣᱟᱜ ᱫᱚ ᱵᱟᱯᱞᱟ ᱪᱟᱹᱞᱩᱜ ᱛᱟᱵᱚᱱ ᱜᱮᱭᱟ, ᱠᱤᱱᱛᱩ ᱩᱱᱠᱩ ᱫᱚ ᱱᱚᱣᱟ ᱥᱟᱱᱛᱟᱲ ᱥᱚᱢᱟᱡᱽ ᱨᱮᱱ ᱠᱟᱱ ᱜᱮᱭᱟ ᱠᱚ᱾ ᱟᱨ ᱱᱩᱠᱩ ᱫᱚ ᱥᱮᱸᱜᱮᱞ ᱥᱚᱢᱟᱡᱽ ᱠᱚ ᱞᱟᱹᱭᱚᱜ ᱠᱟᱱᱟ, ᱥᱮᱸᱜᱮᱞ ᱥᱚᱢᱟᱡᱽ, ᱥᱮᱸᱜᱮᱞ ᱫᱤᱥᱚᱢ, ᱥᱮᱸᱜᱮᱞ ᱥᱚᱢᱟᱡᱽ᱾ ᱛᱟᱦᱚᱞᱮ ᱡᱚᱠᱷᱚᱱ ᱜᱮ ᱮᱴᱟᱜ ᱥᱚᱢᱟᱡᱽ, ᱮᱴᱟᱜ ᱢᱤᱫᱴᱟᱝ ᱨᱤᱛᱤ ᱱᱤᱛᱤ ᱯᱟᱞᱴᱤᱭᱟ, ᱫᱟᱜ ᱛᱮ ᱵᱚᱸᱜᱟᱭᱟ, ᱨᱤᱛᱤ ᱱᱤᱛᱤ ᱢᱟᱱᱮ ᱪᱮᱫ ᱞᱮᱠᱟ? ᱡᱟᱦᱟᱸ ᱫᱚ ᱥᱟᱱᱛᱟᱲ ᱥᱚᱢᱟᱡᱟᱜ ᱡᱟᱦᱟᱸ ᱛᱤᱱᱟᱹᱜ ᱨᱤᱛᱤ ᱱᱤᱛᱤ ᱢᱮᱱᱟᱜᱼᱟ, ᱚᱱᱟ ᱯᱟᱞᱴᱤ ᱠᱟᱛᱮ ᱮᱴᱟᱜ ᱥᱚᱢᱟᱡᱽ ᱮ ᱵᱮᱱᱟᱣ ᱞᱟᱹᱜᱤᱫᱚᱜᱼᱟ ᱥᱮ ᱮᱴᱟᱜ ᱥᱚᱢᱟᱡᱽ ᱮ ᱵᱮᱱᱟᱣᱟ, ᱩᱱ ᱡᱚᱠᱷᱟᱡ ᱫᱚ ᱠᱤᱱᱛᱩ ᱩᱱᱤ ᱫᱚ ᱮᱴᱟᱜ ᱥᱚᱢᱟᱡᱽ ᱥᱮᱫ ᱮ ᱪᱟᱞᱟᱜᱼᱟ, ᱩᱱᱤ ᱫᱚ ᱱᱚᱣᱟ ᱥᱟᱱᱛᱟᱲ ᱥᱚᱢᱟᱡᱽ ᱵᱷᱤᱛᱤᱨ ᱨᱮᱫᱚ ᱵᱟᱭ ᱛᱟᱦᱮᱱ ᱠᱟᱱᱟ᱾ ᱟᱫᱚ ᱱᱚᱜᱼᱚ ᱱᱚᱰᱮ ᱡᱟᱦᱟᱸ ᱵᱚᱱ ᱦᱤᱡᱩᱜ ᱠᱟᱱᱟ ᱢᱮᱱᱛᱮ ᱥᱟᱨᱱᱟ ᱥᱟᱶᱛᱮ ᱟᱵᱚᱣᱟᱜ ᱜᱟᱱᱚᱜ ᱛᱟᱵᱚᱱᱟ ᱥᱮ ᱵᱟᱝ, ᱥᱮ ᱵᱤᱫᱤᱱ ᱥᱟᱶᱛᱮ ᱜᱟᱱᱚᱜ ᱛᱟᱵᱚᱱᱟ ᱥᱮ ᱵᱟᱝ? ᱜᱟᱱᱚᱜᱼᱟ᱾ ᱪᱮᱫᱟᱜ? ᱵᱮᱝᱜᱚᱞ ᱨᱮᱫᱚ ᱱᱚᱣᱟ ᱞᱟᱦᱟ ᱫᱚᱠᱚ ᱚᱞᱚᱜ ᱠᱟᱱ ᱛᱟᱦᱮᱸ ᱠᱟᱱᱟ, ᱦᱤᱱᱫᱩ ᱠᱚ ᱚᱞᱚᱜ ᱠᱟᱱ ᱛᱟᱦᱮᱸ ᱠᱟᱱᱟ᱾ ᱛᱟᱦᱚᱞᱮ ᱦᱤᱱᱫᱩ ᱛᱮ ᱟᱨ ᱱᱩᱠᱩ ᱡᱟᱦᱟᱸᱭ ᱩᱱᱠᱩ ᱥᱟᱨᱱᱟ ᱠᱚ ᱛᱟᱦᱮᱸ ᱠᱟᱱᱟ, ᱡᱟᱦᱟᱸᱭ ᱠᱚᱫᱚ ᱠᱚ ᱥᱟᱨᱱᱟ ᱠᱚ ᱚᱞᱚᱜ ᱠᱟᱱ ᱛᱟᱦᱮᱸ ᱠᱟᱱᱟ, ᱡᱟᱦᱟᱸᱭ ᱡᱟᱦᱟᱸ ᱴᱷᱮᱱ ᱡᱟᱦᱟᱸ ᱞᱮᱠᱟ ᱠᱚ ᱚᱞᱚᱜ ᱠᱟᱱ ᱛᱟᱦᱮᱸ ᱠᱟᱱᱟ, ᱚᱱᱠᱟ ᱠᱚ ᱚᱞᱚᱜ ᱠᱟᱱ ᱛᱟᱦᱮᱸ ᱠᱟᱱᱟ, ᱠᱤᱱᱛᱩ ᱩᱱᱠᱩ ᱫᱚ ᱥᱟᱱᱛᱟᱲ ᱥᱚᱢᱟᱡᱽ ᱵᱷᱤᱛᱤᱨ ᱨᱮᱱ ᱠᱟᱱ ᱜᱮᱭᱟ ᱠᱚ᱾ ᱟᱫᱚ ᱡᱚᱠᱷᱚᱱ ᱢᱤᱫᱴᱟᱝ ᱥᱟᱨᱱᱟ, ᱵᱟᱝ, ᱵᱟᱝ, ᱟᱫᱚ ᱢᱤᱫᱴᱤᱡ ᱜᱮᱛᱟ ᱠᱚ ᱢᱟᱹᱡᱷᱤ, ᱢᱤᱫᱴᱤᱡ ᱜᱮᱛᱟ ᱠᱚ ᱱᱟᱭᱠᱮ, ᱢᱤᱫᱴᱤᱡ ᱜᱮ ᱜᱚᱰᱮᱛ᱾ ᱦᱳᱭ᱾ ᱡᱚᱜᱽ ᱢᱟᱹᱡᱷᱤ, ᱡᱟᱦᱮᱨ ᱢᱤᱫᱴᱤᱡ ᱜᱮ, ᱵᱚᱸᱜᱟ ᱵᱩᱨᱩ ᱦᱚᱸ ᱢᱤᱫ ᱜᱮ, ᱚᱱᱟ ᱦᱚᱛᱮᱡ ᱛᱮ ᱩᱱᱠᱩ ᱥᱚᱸᱜᱮ ᱫᱚ ᱜᱟᱱᱚᱜᱼᱟ᱾ ᱦᱳᱭ᱾ ᱢᱮᱱᱠᱷᱟᱱ ᱵᱟᱵᱫᱷᱚᱱ, ᱟᱢ ᱫᱚ ᱡᱚᱠᱷᱚᱱ ᱜᱮ ᱥᱮᱸᱜᱮᱞ ᱥᱚᱢᱟᱡᱽ ᱮᱫᱟᱢ, ᱡᱟᱦᱮᱨᱮᱢ ᱟᱞᱟᱫᱟ ᱟᱠᱟᱫᱟ, ᱢᱟᱹᱡᱷᱤ ᱟᱞᱟᱫᱟ ᱛᱮᱢ ᱵᱮᱨᱮᱫ ᱟᱠᱟᱫᱮᱭᱟ, ᱱᱟᱭᱠᱮ ᱟᱞᱟᱫᱟ ᱛᱮᱢ ᱵᱮᱨᱮᱫ ᱟᱠᱟᱫᱮᱭᱟ, ᱵᱚᱸᱜᱟ ᱵᱩᱨᱩ ᱟᱞᱟᱫᱟᱢ ᱵᱚᱸᱜᱟ ᱵᱩᱨᱩ ᱟᱠᱚ ᱠᱟᱱᱟ᱾ ᱢᱟᱨᱟᱝ ᱵᱩᱨᱩ ᱠᱷᱚᱡ ᱥᱟᱞᱠᱷᱟᱱ ᱜᱮ ᱢᱟᱨᱟᱝ ᱵᱩᱨᱩ ᱠᱷᱚᱡ ᱦᱚᱸᱭ ᱢᱟᱨᱟᱝᱚᱜ ᱠᱟᱱᱟ᱾ ᱠᱩᱰᱟᱹᱢ ᱱᱟᱭᱠᱮ ᱵᱚᱸᱜᱟ ᱵᱟᱢ ᱯᱮ ᱵᱚᱸᱜᱟᱭᱮ ᱠᱟᱱᱟ᱾ ᱟᱫᱚ ᱟᱨ ᱢᱤᱫᱴᱤᱡ ᱠᱟᱛᱷᱟ, ᱦᱚᱸᱜᱼᱚᱭ ᱛᱟᱦᱚᱞᱮ ᱵᱩᱡᱽ ᱢᱮ, ᱠᱷᱨᱤᱥᱴᱟᱱ ᱦᱚᱸᱛᱚ ᱦᱚᱲ ᱠᱟᱱ ᱜᱮᱭᱟ ᱠᱚ᱾ ᱠᱷᱨᱤᱥᱴᱟᱱ ᱦᱚᱸᱛᱚ ᱦᱚᱲ ᱠᱟᱱ ᱜᱮᱭᱟ ᱠᱚ᱾ ᱛᱟᱦᱚᱞᱮ ᱩᱱᱠᱩ ᱥᱚᱸᱜᱮ ᱡᱩᱫᱤ ᱠᱳᱱᱳ ᱞᱮᱱᱫᱮᱱ ᱦᱩᱭᱩᱜᱼᱟ, ᱵᱤᱦᱟᱹ ᱵᱟᱯᱞᱟ ᱦᱩᱭᱩᱜᱼᱟ, ᱩᱱ ᱫᱚ ᱡᱚᱢ ᱡᱟᱹᱛᱤ ᱨᱮᱭᱟᱜ ᱠᱟᱛᱷᱟ ᱦᱤᱡᱩᱜ ᱫᱚ᱾ ᱛᱟᱦᱚᱞᱮ ᱱᱩᱠᱩ ᱵᱤᱫᱟᱹᱞ ᱛᱮᱫᱚ ᱪᱮᱫᱟᱜ ᱵᱟᱝ ᱦᱤᱡᱩᱜ ᱠᱟᱱᱟ? ᱟᱫᱚ ᱜᱚᱝᱠᱮ, ᱱᱚᱜᱼᱚᱭ ᱡᱮ ᱩᱱᱠᱩ ᱠᱷᱨᱤᱥᱴᱟᱱᱟᱜ ᱠᱟᱛᱷᱟ ᱨᱟᱠᱟᱵ ᱮᱱᱟ, ᱟᱫᱚ ᱩᱱᱠᱩ ᱫᱚ ᱡᱤᱥᱩ ᱠᱷᱨᱤᱥᱴᱚ ᱠᱚ ᱢᱟᱱᱟᱣᱮᱭᱟ᱾ ᱦᱮᱸ? ᱟᱫᱚ ᱱᱩᱠᱩ ᱡᱟᱦᱟᱸ ᱢᱟᱱᱮ ᱥᱟᱨᱱᱟ ᱢᱟᱭᱟ ᱫᱷᱚᱨᱢᱮᱥ ᱠᱚ ᱢᱟᱱᱟᱣᱮ ᱠᱟᱱᱟ᱾ ᱦᱮᱸ, ᱦᱮᱸ᱾ ᱱᱩᱠᱩ ᱫᱚ ᱡᱚᱠᱷᱚᱱ ᱜᱮ ᱥᱟᱨᱱᱟ ᱠᱟᱛᱷᱟᱢ ᱢᱮᱱᱫᱟ, ᱥᱟᱨᱱᱟ ᱫᱷᱚᱨᱚᱢᱮᱢ ᱯᱟᱞᱚᱱ ᱮᱫᱟ, ᱛᱟᱨ ᱢᱟᱱᱮ ᱥᱟᱨᱱᱟ ᱢᱟᱭᱟ ᱵᱚᱸᱜᱟᱣᱟᱭ ᱦᱩᱭᱩᱜ ᱛᱟᱢᱟ ᱟᱨ ᱥᱟᱨᱱᱟ ᱛᱷᱚᱞ ᱨᱮ ᱵᱚᱸᱜᱟᱭ ᱦᱩᱭᱩᱜ ᱛᱟᱢᱟ, ᱡᱟᱦᱮᱨ ᱨᱮᱫᱚ ᱵᱟᱝ᱾ ᱟᱨ ᱚᱱᱟ ᱫᱚ ᱫᱟᱜ ᱛᱮ᱾ ᱟᱨ ᱚᱱᱟ ᱫᱚ ᱫᱟᱜ ᱛᱮ᱾ ᱟᱫᱚ ᱱᱩᱠᱩ ᱫᱚ, ᱟᱫᱚ ᱠᱩᱠᱞᱤ ᱫᱚ ᱱᱚᱰᱮ ᱨᱟᱠᱟᱵ ᱠᱟᱱᱟ, ᱛᱟᱦᱚᱞᱮ ᱠᱤ ᱱᱩᱭ ᱢᱚᱱᱳᱦᱚᱨ ᱦᱟᱸᱥᱫᱟ ᱫᱚ ᱥᱮᱸᱜᱮᱞ ᱥᱟᱨᱱᱟᱭ ᱛᱟᱦᱮᱸ ᱠᱟᱱ ᱠᱷᱟᱹᱛᱤᱨ ᱛᱮᱜᱮ ᱩᱱᱤ ᱦᱚᱯᱚᱱ ᱮᱨᱟ ᱫᱚ ᱡᱚᱢ ᱡᱟᱹᱛᱤ ᱠᱮᱫᱮᱭᱟ ᱠᱚ ᱵᱟᱨᱟ ᱢᱩᱞᱩᱠ ᱨᱮᱱ ᱢᱟᱹᱡᱷᱤ ᱠᱚᱫᱚ? ᱠᱟᱛᱷᱟ ᱫᱚ ᱦᱩᱭᱩᱜ ᱠᱟᱱᱟ, ᱡᱮᱦᱮᱛᱩ ᱤᱧ ᱫᱚ ᱚᱸᱰᱮ ᱫᱚ ᱥᱯᱚᱴ ᱨᱮᱫᱚ ᱵᱟᱹᱧ ᱥᱮᱱ ᱟᱠᱟᱱᱟ, ᱢᱮᱱᱠᱷᱟᱱ ᱟᱪᱪᱷᱟ, ᱟᱪᱪᱷᱟ᱾ ᱚᱱᱩᱢᱟᱱ ᱫᱚ ᱦᱩᱭᱩᱜ ᱠᱟᱱᱟ ᱡᱮ ᱦᱮᱸ, ᱚᱱᱟ ᱠᱟᱱ ᱜᱮᱭᱟ᱾ ᱦᱳᱭ, ᱦᱳᱭ᱾ ᱡᱮᱦᱮᱛᱩ ᱵᱮᱝᱜᱚᱞ ᱨᱮ ᱯᱟᱲᱟᱜ ᱠᱟᱱᱟ᱾ ᱵᱮᱝᱜᱚᱞ ᱨᱮ, ᱠᱤᱱᱛᱩ ᱚᱸᱰᱮ ᱥᱯᱚᱴ ᱨᱮᱫᱚ ᱵᱟᱹᱧ ᱥᱮᱱ ᱟᱠᱟᱱᱟ, ᱜᱟᱞᱢᱟᱨᱟᱣ ᱫᱚ ᱵᱟᱹᱧ ᱟᱸᱡᱚᱢ ᱟᱠᱟᱫᱟ, ᱢᱮᱱᱠᱷᱟᱱ ᱡᱟᱦᱟᱸ ᱦᱩᱭᱩᱜ ᱠᱟᱱᱟ, ᱡᱟᱦᱟᱸ ᱢᱤᱰᱤᱭᱟ ᱠᱚ ᱧᱮᱞ ᱠᱮᱫᱟ, ᱛᱟᱛᱮ ᱚᱱᱟ ᱜᱮ ᱢᱚᱱᱮ ᱦᱩᱭ ᱠᱟᱱ ᱛᱤᱧᱟᱹ᱾ ᱦᱮᱸ, ᱢᱚᱦᱟᱫᱮᱵ ᱵᱟᱹᱵᱩ, ᱦᱮᱸ᱾ ᱛᱟᱦᱚᱞᱮ ᱠᱷᱟᱱ ᱢᱟ ᱟᱫᱚ ᱠᱟᱛᱷᱟ ᱛᱮᱫ ᱢᱟ ᱟᱵᱚᱱᱟᱜ ᱢᱩᱪᱟᱹᱫᱚᱜ ᱠᱟᱱ ᱞᱮᱠᱟᱜᱮ᱾ ᱪᱮᱫᱟᱜ ᱵᱟᱝ ᱱᱩᱭ ᱟᱵᱚᱨᱮᱱ ᱥᱚᱨᱮᱱ ᱜᱚᱢᱠᱮ ᱢᱟ ᱚᱸᱰᱮ ᱵᱟᱭ ᱪᱟᱞᱟᱣ ᱛᱟᱦᱮᱸᱫ ᱥᱮ, ᱩᱱᱤ ᱢᱟ ᱚᱱᱟ ᱵᱩᱴᱟᱹ ᱥᱟᱺᱦᱤᱡ ᱵᱟᱭ ᱞᱟᱹᱭ ᱫᱟᱲᱮᱭᱟᱜ ᱠᱟᱱᱟ ᱚᱱᱟᱛᱮ᱾ ᱟᱢ ᱫᱚᱢ ᱟᱸᱡᱚᱢᱟ ᱛᱚ ᱛᱚᱵᱮ ᱥᱮ, ᱟᱢ ᱪᱮᱫᱟᱜ ᱮᱢ ᱦᱚᱲᱵᱚᱲᱚᱜ ᱠᱟᱱᱟ? ᱫᱚ ᱵᱟᱝ, ᱤᱧ ᱫᱚ ᱦᱚᱲᱵᱚᱲᱚᱜ ᱠᱟᱱᱟᱢ ᱪᱮᱫᱟᱜ? ᱟᱢ ᱠᱩᱠᱞᱤ ᱫᱚᱦᱚ, ᱠᱩᱠᱞᱤ ᱫᱚ ᱟᱹᱰᱤ ᱢᱟᱨᱟᱝ ᱡᱤᱱᱤᱥ ᱠᱟᱱᱟ ᱵᱟᱝ? ᱠᱩᱠᱞᱤ ᱛᱮᱞᱟ ᱠᱚ ᱮᱢᱟᱢᱟ ᱛᱚᱵᱮ ᱦᱟᱛᱟᱣ ᱢᱮ ᱟᱢ ᱫᱚ᱾ ᱦᱮᱸ, ᱦᱟᱛᱟᱣ ᱢᱮ᱾ ᱟᱪᱪᱷᱟ, ᱟᱪᱪᱷᱟ᱾ ᱟᱫᱚ ᱠᱩᱠᱞᱤ ᱫᱚ ᱢᱟᱱᱰᱤ ᱵᱟᱹᱵᱩ, ᱠᱩᱠᱞᱤ ᱨᱮᱱᱟᱜ ᱛᱮᱞᱟ ᱫᱚ ᱧᱟᱢ ᱮᱱᱟ᱾ ᱧᱟᱢ ᱮᱱᱟ ᱱᱚᱣᱟ ᱠᱷᱟᱹᱛᱤᱨ ᱜᱤᱧ ᱞᱟᱹᱭᱮᱜᱼᱟ ᱡᱮ ᱱᱚᱜᱼᱚᱭ ᱡᱮ ᱩᱱᱤ ᱠᱟᱛᱷᱟ, ᱚᱱᱮ ᱥᱮᱸᱜᱮᱞ, ᱢᱟᱱᱮ ᱫᱟᱜ ᱠᱟᱛᱷᱟ, ᱫᱟᱜ ᱵᱚᱸᱜᱟ ᱠᱟᱛᱷᱟ ᱨᱟᱠᱟᱵ ᱦᱮᱡ ᱮᱱᱟ ᱟᱵᱚ ᱛᱟᱞᱟᱨᱮ᱾ ᱟᱨ ᱚᱱᱮ ᱡᱮ ᱞᱟᱹᱭᱫᱟ ᱥᱮᱸᱜᱮᱞ ᱫᱤᱥᱚᱢ, ᱥᱮᱸᱜᱮᱞ ᱢᱟᱹᱡᱷᱤ, ᱟᱫᱚ ᱚᱸᱰᱮ ᱠᱷᱟᱱ ᱜᱮᱛᱚ ᱵᱩᱡᱷᱟᱹᱣ ᱧᱟᱢᱚᱜ ᱠᱟᱱᱟ, ᱫᱤᱥᱚᱢ ᱦᱚᱲ ᱠᱚ ᱵᱩᱡᱷᱟᱹᱣ ᱧᱟᱢᱟ ᱡᱮ ᱦᱮᱸ, ᱱᱩᱭ ᱢᱟᱱᱮ ᱢᱚᱱᱳᱦᱚᱨ ᱦᱟᱸᱥᱫᱟ ᱫᱚ ᱯᱟᱞᱮ ᱥᱟᱨᱱᱟ ᱫᱷᱚᱨᱚᱢ ᱦᱚᱸ, ᱚᱱᱟ ᱦᱚᱸ ᱥᱮᱸᱜᱮᱞ ᱥᱟᱨᱱᱟᱭ ᱛᱟᱦᱮᱸ ᱠᱟᱱ ᱠᱷᱟᱹᱛᱤᱨ ᱜᱮ ᱩᱱᱤ ᱦᱚᱯᱚᱱ ᱮᱨᱟ ᱫᱚ ᱥᱟᱹᱨᱤ ᱫᱷᱚᱨᱚᱢ ᱨᱮᱠᱚ ᱟᱹᱜᱩᱭᱮ ᱠᱷᱟᱹᱛᱤᱨ ᱜᱮᱠᱚ ᱩᱢ ᱱᱟᱲᱠᱟ ᱠᱮᱫᱮ ᱟᱨ ᱠᱚ ᱡᱚᱢ ᱡᱟᱹᱛᱤ ᱠᱮᱫᱮ᱾ ᱟᱫᱚ ᱢᱚᱦᱟᱫᱮᱵ ᱵᱟᱹᱵᱩ, ᱟᱢ ᱦᱚᱸ ᱢᱟ ᱚᱱᱟ ᱥᱯᱚᱴ ᱨᱮ ᱵᱟᱢ ᱛᱟᱦᱮᱸᱭᱟ, ᱟᱨ ᱛᱮᱦᱮᱧ ᱥᱚᱨᱮᱱ ᱜᱚᱢᱠᱮ ᱡᱚᱲᱟᱣ ᱢᱮᱱᱟᱭ ᱛᱟᱞᱟᱝ, ᱩᱱᱤ ᱦᱚᱸ ᱵᱟᱭ ᱛᱟᱦᱮᱸᱭᱟ᱾ ᱦᱚᱞᱟᱭ ᱞᱟᱹᱭ ᱠᱮᱜᱼᱟ, ᱵᱟᱨᱭᱟ ᱢᱟᱹᱡᱷᱤ ᱠᱚ ᱵᱷᱩᱲᱩᱡ ᱠᱮᱫ ᱠᱤᱱᱟ᱾ ᱟᱨ ᱡᱮᱞᱮᱧ ᱛᱮ ᱜᱟᱸᱰᱮ ᱛᱮᱠᱚ ᱡᱚᱢ ᱠᱮᱫᱟ᱾ ᱟᱫᱚ ᱡᱟᱦᱟᱸᱭ ᱮᱝᱠᱟᱨᱤᱝᱟ, ᱡᱟᱦᱟᱸᱭ ᱢᱟᱱᱮ ᱟᱸᱡᱚᱢ ᱫᱟᱢ ᱛᱚ? ᱦᱮᱸ? ᱡᱟᱦᱟᱸᱭ ᱨᱤᱯᱳᱨᱴᱟᱨ ᱢᱮᱱᱫᱟᱹᱧ ᱱᱚᱰᱮ ᱴᱤᱠᱟᱹᱨᱟᱢ ᱫᱟᱫᱟ ᱞᱟᱭᱤᱱ ᱨᱮ ᱢᱮᱱᱟᱭᱟ᱾ ᱡᱟᱦᱟᱸᱭ ᱨᱤᱯᱳᱨᱴᱟᱨᱮ ᱦᱩᱭᱩᱜᱼᱟ, ᱩᱱᱤ ᱫᱚ ᱱᱮᱡᱽᱡᱷᱚ ᱵᱟᱜᱟᱱ ᱨᱮᱱᱟᱜ ᱱᱚᱛᱮ ᱧᱟᱢ ᱠᱟᱛᱮ ᱚᱱᱟ ᱪᱮᱛᱟᱱ ᱨᱮ ᱵᱟᱝᱢᱟ ᱠᱚ ᱵᱷᱩᱲᱤᱡ ᱠᱮᱫᱮᱭᱟ, ᱵᱟᱝᱢᱟ ᱠᱚ ᱵᱷᱩᱲᱤᱡ ᱠᱮᱫ ᱠᱮᱫᱮᱭᱟ, ᱟᱨ ᱵᱟᱝ ᱡᱮᱞᱮᱧ ᱛᱮ ᱜᱟᱸᱰᱮ ᱛᱮᱠᱚ ᱡᱚᱢ ᱠᱮᱫᱟ᱾ ᱩᱱᱤ ᱠᱤ ᱦᱚᱞᱟ ᱥᱯᱚᱴ ᱨᱮ ᱛᱟᱦᱮᱸ ᱠᱟᱱᱟ, ᱮᱱ ᱦᱤᱞᱳᱜ ᱥᱯᱚᱴ ᱨᱮ ᱛᱟᱦᱮᱸ ᱠᱟᱱᱟᱭ? ᱟᱫᱚ ᱜᱚᱢᱠᱮ, ᱤᱧᱟᱹᱜ ᱢᱮᱱ ᱫᱚ ᱱᱚᱣᱟ, ᱵᱟᱝ, ᱵᱟᱝ᱾ ᱨᱮ ᱛᱟᱦᱮᱸ ᱠᱟᱱ ᱵᱟᱭ ᱛᱟᱦᱮᱸ ᱠᱟᱱ, ᱠᱟᱛᱷᱟ ᱫᱚ ᱡᱚᱢ ᱡᱟᱹᱛᱤ ᱨᱮᱭᱟᱜ ᱡᱚᱠᱷᱚᱱ ᱜᱮ ᱨᱟᱠᱟᱵᱚᱜ ᱠᱟᱱᱟ ᱠᱟᱛᱷᱟ, ᱦᱚᱭᱛᱚ ᱚᱠᱟ ᱞᱮᱠᱟ ᱱᱤᱭᱚᱢ ᱛᱮᱠᱚ ᱡᱚᱢ ᱡᱟᱹᱛᱤ ᱠᱮᱫᱮᱭᱟ, ᱚᱱᱮ ᱚᱱᱟ ᱵᱟᱹᱧ ᱧᱮᱞ ᱟᱠᱟᱫᱟ᱾ ᱢᱮᱱᱠᱷᱟᱱ ᱡᱚᱢ ᱡᱟᱹᱛᱤ ᱡᱚᱠᱷᱚᱱ ᱥᱟᱱᱛᱟᱲ ᱥᱟᱱᱛᱟᱲ ᱡᱚᱢ ᱡᱟᱹᱛᱤ ᱨᱮᱭᱟᱜ ᱠᱟᱛᱷᱟ ᱨᱟᱠᱟᱵ ᱠᱟᱱᱟ, ᱥᱟᱹᱨᱤ ᱟᱨ ᱥᱟᱨᱱᱟ, ᱚᱱᱟ ᱯᱚᱨᱤᱯᱨᱮᱠᱠᱷᱤᱛ ᱛᱮᱫᱚ ᱢᱮᱱ ᱜᱟᱱᱚᱜ ᱜᱮᱭᱟ᱾ ᱵᱟ, ᱤᱧ ᱠᱩᱠᱞᱤᱧ ᱫᱚᱦᱚᱭᱮᱫᱟ, ᱟᱡ ᱠᱤ ᱦᱚᱞᱟᱭ ᱞᱟᱹᱭ ᱠᱮᱜᱼᱟ, ᱜᱟᱸᱰᱮ ᱛᱮ ᱡᱮᱞᱮᱧ ᱛᱮᱠᱚ ᱡᱚᱢ ᱠᱮᱫᱟ, ᱚᱱᱟ ᱠᱤ ᱟᱡ ᱠᱤ ᱧᱮᱞ ᱞᱮᱫ ᱠᱚᱣᱟ? ᱱᱩᱠᱩ ᱡᱟᱦᱟᱸᱭ ᱦᱮᱢᱵᱨᱚᱢ ᱜᱚᱢᱠᱮ ᱡᱟᱦᱟᱸᱭ ᱞᱟᱹᱭᱮᱜᱼᱟᱭ, ᱢᱮᱱᱫᱟᱭ ᱜᱟᱸᱰᱮ ᱛᱮ ᱡᱮᱞᱮᱧ ᱛᱮᱠᱚ ᱡᱚᱢ ᱞᱮᱫᱼᱟ᱾ ᱛᱚ ᱜᱚᱢᱠᱮ, ᱟᱡ ᱜᱤᱧ ᱠᱩᱞᱤᱭᱮ ᱠᱟᱱᱟ, ᱟᱡ ᱱᱟᱥᱮᱱᱟᱜ, ᱢᱚᱦᱟᱫᱮᱵ ᱵᱟᱹᱵᱩ᱾ ᱦᱮᱸ᱾ ᱚᱠᱚᱭᱮ ᱞᱟᱹᱭᱮᱫ ᱛᱟᱵᱚᱱᱟ, ᱤᱧ ᱫᱚ ᱯᱟᱞᱮ ᱚᱱᱟ ᱜᱟᱸᱰᱮ ᱛᱮ ᱡᱮᱞᱮᱧ ᱛᱮᱠᱚ ᱡᱚᱢ ᱠᱟᱫᱟ, ᱤᱧᱟᱹᱜ ᱨᱮᱫᱚ ᱵᱟᱹᱱᱩᱜᱼᱟ᱾ ᱚᱠᱚᱭ ᱪᱚ ᱩᱱᱤ ᱯᱟᱞᱮ ᱵᱷᱩᱞᱮ ᱧᱮᱞᱮᱜᱼᱟ, ᱵᱷᱩᱞ ᱱᱤᱭᱩᱡᱽ ᱮ ᱧᱮᱞᱮᱜᱼᱟ᱾ ᱵᱟᱝ, ᱱᱚᱣᱟ ᱠᱟᱛᱷᱟ ᱟᱢᱜᱮᱢ ᱞᱟᱹᱭ ᱠᱟᱫᱟ᱾ ᱟᱢᱜᱮᱢ ᱞᱟᱹᱭ ᱠᱟᱫᱟ᱾ ᱟᱢᱜᱮᱢ ᱞᱟᱹᱭ ᱠᱟᱫᱟ, ᱟᱢᱟᱜ ᱵᱷᱤᱰᱤᱭᱳ ᱟᱢᱜᱮ ᱨᱤᱯᱞᱟᱭ ᱠᱟᱛᱮ ᱧᱮᱞ ᱛᱟᱢ᱾ ᱦᱮᱸ᱾ ᱦᱮᱨᱮᱞ ᱦᱮᱢᱵᱨᱚᱢ ᱵᱟᱹᱵᱩ᱾ ᱦᱮᱸ, ᱦᱮᱸ, ᱦᱮᱸ᱾ ᱟᱢᱟᱝ ᱠᱟᱛᱷᱟ ᱟᱢᱟᱝ ᱜᱮ ᱵᱟᱢ ᱫᱤᱥᱟᱹᱭᱮᱫᱟ᱾ ᱜᱟᱸᱰᱚ ᱛᱮ ᱡᱮᱞᱮᱧ ᱛᱮ ᱤᱭᱟᱹ ᱛᱮᱠᱚ ᱡᱚᱢ ᱠᱮᱫᱟ, ᱚᱱᱟ ᱫᱚ ᱵᱟᱹᱱᱩᱜᱼᱟ, ᱦᱮᱸ ᱥᱮ? ᱦᱮᱸ, ᱦᱮᱸ᱾ ᱵᱟᱹᱱᱩᱜᱼᱟ, ᱤᱧ ᱵᱷᱟᱜᱮ ᱪᱮᱦᱨᱟᱧ ᱫᱤᱥᱟᱹᱭᱮᱫᱼᱟ᱾ ᱦᱮᱸ, ᱵᱷᱟᱜᱮ ᱪᱮᱦᱨᱟ ᱫᱚ ᱵᱟᱝ, ᱟᱨᱚ, ᱦᱮᱸ, ᱟᱞᱮ ᱴᱷᱮᱱ ᱦᱚᱸ ᱢᱮᱱᱟᱜᱼᱟ᱾ ᱟᱢ ᱟᱫᱚ ᱢᱮᱱᱟᱜᱼᱟ ᱛᱚ, ᱤᱧ ᱢᱟᱛᱚ ᱤᱧ ᱡᱚᱠᱷᱚᱱᱤᱧ ᱞᱟᱹᱭᱮᱫ ᱛᱟᱵᱚᱱᱟ ᱥᱮ, ᱤᱧ ᱫᱚ ᱚᱱᱟ ᱫᱚ ᱚᱞ ᱵᱤᱞ ᱠᱟᱛᱮ ᱜᱤᱧ ᱞᱟᱹᱭ ᱛᱟᱵᱚᱱ ᱜᱮᱭᱟ᱾ ᱚᱱᱟᱛᱮ ᱦᱮᱸ, ᱛᱟᱨᱯᱚᱨᱮ ᱵᱷᱩᱲᱩᱡ ᱠᱟᱛᱷᱟᱢ ᱞᱟᱹᱭ ᱠᱟᱫᱟ, ᱵᱷᱩᱲᱩᱡ ᱠᱟᱛᱷᱟ ᱫᱚ ᱪᱮᱫ? ᱤᱧ ᱡᱩᱫᱤ ᱟᱢ, ᱦᱮᱸ? ᱵᱷᱩᱲᱩᱡ ᱠᱟᱛᱷᱟ ᱫᱚᱧ ᱞᱟᱹᱭ ᱠᱟᱫᱟ᱾ ᱦᱮᱸ, ᱛᱚᱵᱮ ᱟᱨ ᱚᱱᱟ ᱦᱚᱸ ᱜᱟᱸᱰᱮ ᱛᱮ ᱡᱮᱞᱮᱧ ᱛᱮ ᱡᱚᱢ ᱠᱮᱫᱟ ᱠᱚ, ᱚᱱᱟ ᱦᱚᱸᱢ ᱞᱟᱹᱭ ᱠᱟᱫᱟ᱾ ᱚᱱᱟ ᱫᱚ ᱵᱟᱹᱧ ᱞᱟᱹᱭ ᱠᱟᱫᱟ᱾ ᱚᱱᱟ ᱵᱟᱢ ᱞᱟᱹᱭ ᱠᱟᱫᱟ᱾ ᱚᱱᱟ ᱫᱚ ᱵᱟᱹᱧ ᱞᱟᱹᱭ ᱠᱟᱫᱟ᱾ ᱤᱧ ᱟᱸᱡᱚᱢ ᱠᱟᱫᱟ᱾ ᱟᱪᱪᱷᱟ, ᱟᱨᱚ ᱤᱧ ᱯᱞᱮ, ᱟᱞᱮ ᱫᱚ ᱫᱮᱠᱷᱚ, ᱦᱮᱨᱮᱞ ᱦᱮᱢᱵᱨᱚᱢ ᱵᱟᱹᱵᱩ᱾ ᱦᱮᱸ ᱥᱮ? ᱦᱮᱸ᱾ ᱟᱞᱮ ᱡᱟᱦᱟᱸ ᱞᱮ ᱟᱸᱡᱚᱢᱟ, ᱢᱤᱫ ᱫᱷᱟᱣ ᱞᱩᱛᱩᱨ ᱞᱮ ᱵᱚᱞᱚ ᱞᱮᱭᱟ ᱵᱟᱝ, ᱮᱠᱫᱚᱢ ᱢᱟᱱᱮ ᱢᱮᱢᱳᱨᱤ ᱞᱮᱠᱟ, ᱢᱟᱱᱮ ᱱᱤᱛᱚᱜ ᱡᱮ 100 ᱡᱤᱵᱤ ᱢᱮᱢᱳᱨᱤ ᱠᱟᱱᱟ ᱵᱟᱝ, 100 ᱡᱤᱵᱤ ᱢᱮᱢᱳᱨᱤ ᱞᱮᱠᱟ ᱵᱚᱞᱚ ᱜᱚᱫ ᱟᱞᱮᱭᱟ ᱮᱠᱫᱚᱢ᱾ ᱢᱟᱱᱰᱤ ᱵᱟᱹᱵᱩ, ᱟᱪᱪᱷᱟ᱾ ᱢᱟᱱᱰᱤ ᱵᱟᱹᱵᱩ, ᱚᱱᱟᱨᱮ ᱧᱮᱞᱟ, ᱠᱩᱠᱞᱤ ᱢᱮᱱᱟᱜᱼᱟ ᱚᱱᱟᱨᱮ᱾ ᱛᱟᱦᱚᱞᱮ ᱠᱤ ᱱᱩᱠᱩ ᱫᱚ ᱱᱚᱝᱠᱟ ᱠᱟᱛᱮ ᱡᱚᱢ ᱨᱮᱱᱟᱜ ᱠᱟᱛᱷᱟ ᱜᱮᱠᱚ ᱩᱭᱦᱟᱹᱨ ᱠᱟᱜᱼᱟ? ᱱᱚᱝᱠᱟᱱ ᱠᱟᱛᱷᱟ ᱢᱮᱱᱟᱜᱼᱟ, ᱚᱸᱰᱮ ᱠᱩᱠᱞᱤ ᱢᱮᱱᱟᱜᱼᱟ, ᱚᱱᱟ ᱫᱚᱠᱚ ᱡᱚᱢ ᱠᱮᱫᱟ ᱠᱚ, ᱯᱨᱚᱢᱟᱱ ᱫᱚ ᱚᱱᱟ ᱫᱚ ᱵᱟᱹᱱᱩᱜᱼᱟ, ᱦᱮᱸ ᱥᱮ? ᱟᱫᱚ ᱚᱱᱟᱛᱮ ᱚᱱᱟ ᱱᱤᱭᱩᱡᱽ ᱨᱮ ᱡᱟᱦᱟᱸ ᱪᱟᱞᱟᱣ ᱠᱟᱱᱟ, ᱴᱳᱱ ᱨᱮᱱᱟᱜ ᱱᱟᱥᱮ ᱠᱩᱠᱞᱤ ᱛᱚ ᱟᱹᱰᱤ ᱨᱚᱠᱚᱢ ᱛᱟᱦᱮᱱᱟ ᱥᱮ᱾ ᱟᱫᱚ ᱱᱚᱣᱟ ᱫᱚ ᱠᱩᱠᱞᱤ ᱠᱟᱱᱟ᱾ ᱟᱫᱚ ᱱᱚᱜᱼᱚ ᱱᱚᱣᱟ ᱜᱮ ᱟᱯᱮ ᱯᱟᱦᱴᱟ ᱠᱷᱚᱱ ᱫᱚ ᱟᱯᱮ ᱯᱮ ᱮᱢ ᱛᱟᱵᱚᱱᱟ ᱛᱮᱞᱟ, ᱫᱤᱥᱚᱢ ᱨᱮᱱ ᱦᱚᱲ ᱠᱚ ᱧᱮᱞᱟ ᱡᱮ ᱵᱟᱹᱵᱩ ᱱᱚᱣᱟ ᱫᱚ ᱱᱚᱝᱠᱟ ᱫᱚ ᱵᱟᱝ ᱠᱟᱱᱟ, ᱱᱚᱣᱟ ᱫᱚ ᱱᱚᱣᱟ ᱠᱟᱱᱟ, ᱦᱮᱸ ᱥᱮ? ᱨᱮᱭᱟᱜ ᱫᱚ ᱱᱚᱣᱟ ᱜᱮ ᱟᱥᱚᱞ ᱠᱟᱛᱷᱟ ᱫᱚ ᱱᱚᱣᱟ ᱠᱟᱱᱟ, ᱡᱟᱦᱟᱸᱭ ᱫᱚ ᱥᱟᱱᱛᱟᱲ ᱥᱚᱢᱟᱡᱽ ᱨᱮ ᱥᱟᱨᱱᱟ ᱠᱚ ᱚᱞᱚᱜ ᱠᱟᱱᱟ, ᱩᱱᱠᱩ ᱥᱟᱶᱛᱮ ᱫᱚ ᱵᱟᱯᱞᱟ ᱵᱤᱦᱟᱹ ᱱᱟᱯᱟᱭ ᱜᱮ ᱜᱟᱱᱚᱜᱼᱟ᱾ ᱠᱤᱱᱛᱩ ᱡᱟᱦᱟᱸᱭ ᱫᱚ ᱥᱮᱸᱜᱮᱞ ᱥᱚᱢᱟᱡᱽ, ᱥᱮᱸᱜᱮᱞ ᱫᱷᱚᱨᱚᱢ ᱟᱛᱮᱫ, ᱡᱟᱦᱟᱸᱭ ᱫᱚ ᱫᱟᱜ ᱟᱛᱮᱫ ᱥᱟᱨᱱᱟᱜ ᱠᱟᱱᱟᱭ, ᱩᱱᱤ ᱫᱚ ᱠᱤᱱᱛᱩ ᱥᱚᱢᱯᱩᱨᱱᱚᱭ ᱟᱞᱟᱫᱟᱜ ᱠᱟᱱᱟ᱾ ᱡᱟᱦᱟᱸ ᱟᱫᱚ ᱚᱱᱟᱜᱮ ᱠᱟᱛᱷᱟ, ᱱᱚᱣᱟ ᱠᱟᱛᱷᱟ ᱜᱮ ᱤᱧ ᱦᱚᱧ ᱞᱟᱹᱭ ᱛᱚᱨᱟᱭᱮᱫ ᱛᱟᱵᱚᱱᱟ᱾ ᱛᱟᱨ ᱢᱟᱱᱮ ᱵᱩᱡᱷᱟᱹᱜ ᱠᱟᱱᱟ ᱡᱮ ᱱᱩᱭ ᱢᱚᱱᱳᱦᱚᱨ ᱦᱟᱸᱥᱫᱟ ᱫᱚ ᱥᱮᱸᱜᱮᱞ ᱥᱟᱨᱱᱟ ᱠᱟᱱᱟᱭ᱾ ᱦᱮᱸ, ᱟᱥᱟ ᱠᱚᱨᱤ ᱚᱱᱟ ᱠᱷᱟᱹᱛᱤᱨ ᱜᱮ ᱢᱮᱱᱫᱚ ᱥᱮᱸᱜᱮᱞ ᱥᱟᱨᱱᱟ ᱨᱤᱱᱤᱡ ᱦᱚᱲ ᱠᱟᱱᱟᱭ ᱢᱚᱱᱳᱦᱚᱨ ᱦᱟᱸᱥᱫᱟ ᱫᱚ᱾ ᱦᱮᱸ, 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 ᱦᱮᱸ᱾ ᱚᱱᱟ ᱠᱷᱟᱹᱛᱤᱨ ᱜᱮ ᱩᱱᱤ ᱦᱚᱯᱚᱱ ᱮᱨᱟ ᱡᱚᱠᱷᱚᱱ ᱥᱟᱹᱨᱤ ᱫᱷᱚᱨᱚᱢ ᱚᱲᱟᱜ ᱨᱮ ᱢᱟᱱᱮ ᱠᱤᱢᱤᱱᱚᱜ ᱠᱟᱱᱟᱭ, ᱟᱫᱚ ᱚᱱᱟᱛᱮ ᱵᱟᱨᱟ ᱢᱩᱞᱩᱠ ᱨᱮᱱ ᱢᱟᱹᱡᱷᱤ ᱠᱚ ᱫᱚ ᱚᱱᱟ ᱠᱚ ᱢᱟᱹᱡᱷᱤ ᱢᱚᱦᱚᱞ ᱠᱚ ᱰᱤᱥᱤᱡᱚᱱ ᱠᱮᱫᱟ, ᱩᱱᱤ ᱵᱚᱱ ᱵᱚᱸᱜᱟ ᱨᱮᱵᱚᱱ ᱨᱩᱣᱟᱹᱲᱮᱭᱟ᱾ ᱢᱟᱱᱮ ᱥᱟᱱᱛᱟᱲᱟᱜ ᱵᱚᱸᱜᱟ ᱵᱩᱨᱩ ᱨᱮᱵᱚᱱ ᱨᱩᱣᱟᱹᱲᱮᱭᱟ᱾ ᱦᱳᱭ, ᱦᱳᱭ᱾ ᱢᱟᱱᱮ ᱥᱟᱱᱛᱟᱲᱟᱜ ᱵᱚᱸᱜᱟ ᱵᱩᱨᱩ ᱡᱟᱦᱟᱸ ᱞᱮᱵᱮᱫ ᱞᱚᱴᱚᱢ ᱠᱟᱛᱮ ᱮ ᱪᱟᱞᱟᱣ ᱟᱠᱟᱱᱟ, ᱡᱟᱦᱟᱸ ᱵᱚᱸᱜᱟ ᱵᱩᱨᱩ ᱞᱮᱵᱮᱫ ᱞᱚᱴᱚᱢ ᱠᱟᱛᱮ ᱫᱚᱭ ᱪᱟᱞᱟᱣ ᱞᱮᱱᱟ, ᱟᱡ ᱮ ᱵᱩᱡᱽ ᱨᱩᱣᱟᱹᱲ ᱠᱮᱫ ᱛᱮ ᱩᱱᱤ ᱫᱚᱭ ᱦᱮᱡ ᱨᱩᱣᱟᱹᱲ ᱮᱱᱟ᱾ ᱡᱟᱦᱟᱸᱭ ᱫᱚᱠᱚ ᱢᱮᱛᱟ ᱠᱚᱣᱟ ᱱᱤᱛᱚᱜ ᱠᱷᱨᱤᱥᱴᱟᱱ ᱠᱚ, ᱡᱟᱦᱟᱸᱭ ᱠᱚ ᱠᱷᱨᱤᱥᱴᱟᱱ ᱞᱮᱱᱟ, ᱩᱱᱠᱩ ᱥᱟᱱᱛᱟᱲ ᱥᱚᱢᱟᱡᱽ ᱨᱮᱠᱚ ᱦᱤᱡᱩᱜ ᱠᱟᱱ ᱠᱷᱟᱡ ᱫᱚ ᱩᱱᱠᱩ ᱫᱚ ᱟᱨᱚ ᱵᱚᱱ ᱚᱱᱠᱟ ᱜᱮᱵᱚᱱ ᱜᱚᱲᱦᱚᱱᱮᱫ ᱠᱚᱣᱟ ᱛᱚ᱾ ᱧᱮᱞᱚᱜ ᱠᱟᱱ ᱜᱮᱭᱟ, ᱡᱟᱦᱟᱸᱭ ᱠᱚᱫᱚ ᱠᱷᱨᱤᱥᱴᱟᱱ ᱥᱚᱢᱟᱡᱽ ᱠᱚ ᱪᱟᱞᱟᱣ ᱞᱮᱱᱟ, ᱟᱠᱚ ᱵᱩᱡᱽ ᱛᱮᱜᱮ ᱵᱚᱦᱩᱛ ᱱᱚᱣᱟ ᱤᱭᱩᱴᱩᱵᱽ ᱨᱮ ᱧᱮᱞᱚᱜ ᱠᱟᱱᱟ, ᱮᱱᱛᱮ ᱟᱠᱚ ᱤᱭᱟᱹ ᱛᱮᱜᱮ ᱠᱚ ᱮᱢᱚᱜ ᱠᱟᱱᱟ, ᱠᱚ ᱵᱚᱸᱜᱟ ᱵᱩᱨᱩᱭᱮᱫᱟ, ᱚᱸᱰᱮ ᱠᱚ ᱩᱢ ᱯᱷᱟᱨᱪᱟᱜ ᱠᱟᱱᱟ, ᱛᱚᱵᱮ ᱟᱹᱱᱤᱡ ᱟᱨ ᱟᱵᱚ ᱥᱟᱱᱛᱟᱲ ᱥᱚᱢᱟᱡᱽ ᱨᱮᱠᱚ ᱵᱚᱞᱚᱜ ᱠᱟᱱᱟ᱾ ᱟᱫᱚ ᱚᱱᱠᱟ ᱜᱮ ᱡᱟᱦᱟᱸᱭ ᱫᱚ ᱟᱡ ᱱᱚᱣᱟ ᱥᱟᱱᱛᱟᱲ ᱥᱚᱢᱟᱡᱽ ᱵᱟᱹᱜᱤ ᱠᱟᱛᱮᱫ ᱥᱟᱨᱱᱟ, ᱢᱟᱱᱮ ᱡᱟᱦᱟᱸ ᱫᱚ ᱥᱮᱸᱜᱮᱞ ᱥᱚᱢᱟᱡᱽ ᱥᱮᱫ ᱡᱩᱫᱤ ᱪᱟᱞᱟᱣ ᱞᱮᱱᱟ, ᱩᱱᱤ ᱫᱚ ᱯᱚᱨᱮᱛᱮ ᱱᱚᱣᱟ ᱥᱚᱢᱟᱡᱽ ᱨᱮ ᱦᱤᱡᱩᱜ ᱞᱟᱹᱜᱤᱫ ᱛᱮᱫᱚ ᱢᱟᱱᱮ ᱥᱟᱨᱱᱟ ᱫᱚ ᱴᱷᱤᱠ ᱵᱟᱝ, ᱥᱮᱸᱜᱮᱞ ᱥᱟᱨᱱᱟ ᱨᱮᱱᱟᱜ, ᱠᱟᱨᱚᱱ ᱮᱴᱟᱜ ᱥᱟᱨᱱᱟ ᱫᱚ ᱮᱱᱟᱝ ᱢᱤᱫ ᱦᱚᱲᱮ ᱞᱟᱹᱭ ᱠᱮᱫ ᱛᱟᱵᱚᱱ ᱫᱚ, ᱚᱠᱚᱭ ᱪᱚ ᱞᱟᱹᱭ ᱠᱮᱫᱟ ᱡᱮ ᱮᱴᱟᱜ ᱥᱟᱨᱱᱟ ᱠᱷᱟᱱ ᱫᱚ ᱴᱷᱤᱠ ᱜᱮᱭᱟ᱾ ᱦᱮᱸ, ᱤᱧ ᱜᱤᱧ ᱞᱟᱹᱭ ᱠᱮᱫᱟ᱾ ᱤᱧ ᱜᱮ ᱚᱱᱟ ᱫᱚᱧ ᱞᱟᱹᱭ ᱠᱮᱫᱟ᱾ ᱟᱪᱪᱷᱟ, ᱦᱮᱸ, ᱟᱨ ᱥᱟᱨᱱᱟ ᱥᱟᱨᱱᱟ ᱜᱮ ᱵᱟᱠᱚ ᱜᱟᱯᱟᱱ ᱠᱟᱱ ᱫᱚ, ᱥᱮᱸᱜᱮᱞ ᱥᱟᱨᱱᱟ ᱟᱨ ᱥᱟᱨᱱᱟ, ᱩᱱᱠᱩ ᱜᱮ ᱵᱟᱠᱚ ᱜᱟᱯᱟᱱ ᱠᱟᱱ᱾ ᱦᱳᱭ ᱜᱚᱢᱠᱮ, ᱟᱫᱚ ᱚᱱᱟ ᱜᱮᱛᱚ ᱜᱚᱢᱠᱮ ᱵᱚᱱ ᱛᱷᱩᱛᱤ ᱠᱟᱱᱟ᱾ ᱛᱟᱨ ᱢᱟᱱᱮ ᱥᱮᱸᱜᱮᱞ ᱥᱟᱨᱱᱟ ᱟᱨ ᱦᱟᱺᱰᱤ ᱫᱩᱞ ᱥᱟᱨᱱᱟ, ᱱᱚᱣᱟ ᱜᱮᱛᱚ ᱢᱤᱫᱴᱟᱝ ᱠᱟᱛᱷᱟ ᱫᱚ, ᱦᱮᱸ ᱥᱮ? ᱫᱟᱜ ᱥᱟᱨᱱᱟ ᱟᱨ ᱦᱟᱺᱰᱤ ᱥᱟᱨᱱᱟ᱾ ᱩᱱᱠᱩ ᱵᱟᱠᱚ ᱨᱮᱵᱮᱱ ᱠᱟᱱᱟ, ᱩᱱᱠᱩ ᱟᱸᱡᱚᱢ ᱢᱮ, ᱟᱸᱡᱚᱢ ᱞᱮᱢ, ᱟᱸᱡᱚᱢ ᱞᱮᱢ, ᱟᱸᱡᱚᱢ ᱞᱮᱢ᱾ ᱥᱟᱨᱱᱟ, ᱚᱱᱟ ᱨᱮᱭᱟᱜ ᱫᱚ ᱛᱚᱯᱷᱟᱛ ᱢᱮᱱᱟᱜᱼᱟ᱾ ᱵᱚᱸᱜᱟ ᱵᱩᱨᱩ ᱨᱮ ᱱᱚᱝᱠᱟ ᱠᱚ ᱢᱮᱱᱫᱟ, ᱢᱟᱨᱟᱝ ᱵᱩᱨᱩ ᱫᱚ ᱦᱩᱭᱩᱜ ᱠᱟᱱᱟ ᱦᱟᱺᱰᱤ ᱵᱚᱸᱜᱟ ᱟᱛᱮ, ᱟᱨ ᱫᱷᱚᱨᱢᱮᱥ ᱫᱚ ᱦᱩᱭᱩᱜ ᱠᱟᱱᱟ ᱫᱟᱜ ᱵᱚᱸᱜᱟ ᱟᱛᱮ᱾ ᱟᱵᱚᱣᱟᱜ ᱵᱚᱸᱜᱟ ᱵᱩᱨᱩ ᱤᱭᱟᱹ ᱨᱮ ᱢᱮᱱᱟᱜ ᱜᱮᱭᱟ᱾ ᱟᱵᱚᱨᱮᱱ ᱡᱚᱠᱷᱚᱱ ᱵᱚᱸᱜᱟ ᱵᱩᱨᱩ, ᱡᱚᱠᱷᱚᱱ ᱠᱚ ᱵᱚᱸᱜᱟ ᱵᱩᱨᱩ ᱟᱠᱚᱣᱟ, ᱛᱚᱠᱷᱚᱱ ᱫᱚ ᱟᱵᱚᱨᱮᱱ ᱢᱟᱨᱟᱝ ᱵᱩᱨᱩᱣᱟᱜ ᱫᱚ ᱟᱥᱚᱞ ᱢᱤᱫ ᱠᱟᱛᱷᱟ ᱛᱮ ᱩᱱᱤᱭᱟᱜ ᱢᱟᱱᱱᱚᱢᱟᱱ ᱡᱟᱦᱟᱸ ᱩᱱᱤᱭᱟᱜ ᱠᱟᱱ ᱛᱟᱭᱟ, ᱡᱟᱦᱟᱸ ᱫᱚ ᱩᱱᱤ ᱡᱟᱦᱟᱸ ᱤᱭᱟᱹ ᱜᱚᱨᱦᱚᱱᱟ, ᱚᱱᱟ ᱫᱚ ᱦᱩᱭᱩᱜ ᱠᱟᱱ ᱛᱟᱭᱟ ᱦᱟᱺᱰᱤ ᱜᱮ᱾ ᱡᱟᱦᱟᱸ ᱫᱚ ᱯᱤᱞᱪᱩ ᱦᱟᱲᱟᱢ ᱯᱨᱚᱛᱷᱚᱢ ᱦᱤᱞᱳᱜ ᱠᱤᱱ ᱫᱩᱞ ᱠᱟᱣᱫᱮᱭᱟ ᱟᱨ ᱡᱟᱦᱟᱸᱛᱮ ᱵᱚᱝᱥᱚ ᱠᱤᱱ ᱵᱤᱥᱛᱟᱨ ᱠᱮᱫᱟ, ᱚᱱᱟ ᱫᱚ ᱟᱭᱟᱜ ᱦᱚᱲᱢᱚ ᱨᱮ ᱚᱱᱟ ᱵᱚᱥᱢᱚᱛᱟ ᱨᱮ ᱫᱩᱞ ᱠᱟᱛᱮᱫ ᱩᱱᱤ ᱫᱚ, ᱚᱱᱟ ᱫᱚ ᱩᱱᱤ ᱢᱟᱨᱟᱝ ᱵᱩᱨᱩ ᱜᱮ ᱠᱤᱱ ᱫᱩᱞ ᱟᱫᱮ ᱛᱟᱦᱮᱸ ᱠᱟᱱᱟ᱾ ᱚᱱᱟ ᱫᱚ ᱢᱟᱨᱟᱝ ᱵᱩᱨᱩ ᱟᱡ ᱜᱮᱭ ᱢᱮᱱ ᱠᱟᱫᱟ, ᱢᱮᱱᱫᱟ, "ᱤᱧ ᱫᱚ ᱚᱛ ᱨᱮ ᱫᱩᱞᱤᱧ ᱵᱮᱱ, ᱤᱱᱟᱹ ᱠᱷᱟᱡ ᱜᱮ ᱤᱧᱤᱧ ᱧᱟᱢᱟ᱾" ᱛᱟᱦᱞᱮ ᱟᱡ ᱫᱚ ᱚᱱᱮ ᱡᱮ ᱢᱟᱨᱟᱝ ᱵᱩᱨᱩ ᱡᱟᱦᱟᱸ ᱦᱟᱺᱰᱤ ᱠᱤᱱ ᱫᱩᱞ ᱠᱟᱣᱫᱮᱭᱟ, ᱚᱱᱟ ᱫᱚ ᱢᱟᱨᱟᱝ ᱵᱩᱨᱩᱣᱟᱜ ᱦᱟᱺᱰᱤ ᱠᱟᱱᱟ᱾ ᱛᱟᱦᱞᱮ ᱩᱱᱠᱩ ᱡᱟᱦᱟᱸᱭ ᱫᱚ ᱦᱟᱺᱰᱤ ᱵᱟᱝ ᱠᱚ ᱫᱩᱞ ᱮᱫᱟ, ᱩᱱᱠᱩ ᱫᱚ ᱫᱷᱚᱨᱢᱮᱥ ᱠᱚ ᱵᱚᱸᱜᱟᱣᱟᱭ ᱠᱟᱱᱟ, ᱛᱟᱦᱞᱮ ᱩᱱᱠᱩ ᱫᱚ ᱫᱟᱜ ᱛᱮ᱾ ᱛᱟᱦᱞᱮ ᱡᱟᱦᱟᱸᱭ ᱫᱚ ᱦᱟᱺᱰᱤ ᱠᱚ ᱵᱚᱸᱜᱟᱭᱮᱫᱟ, ᱩᱱᱤ ᱫᱚ ᱟᱫᱚ ᱡᱟᱦᱟᱸ ᱫᱷᱚᱨᱢᱚ ᱨᱮᱜᱮ ᱪᱟᱞᱟᱣ ᱠᱟᱱᱟ, ᱥᱟᱵ ᱢᱮ ᱚᱞ ᱛᱮ ᱚᱞ ᱮᱫᱟ, ᱦᱚᱭᱛᱳ ᱵᱤᱫᱤᱱᱮ ᱚᱞ ᱮᱫᱟ, ᱱᱤᱛᱚᱜ ᱫᱷᱚᱨᱢᱚ ᱟᱹᱨᱤ ᱜᱚᱴᱟᱜ ᱛᱟᱵᱚᱱᱟ᱾ ᱟᱫᱚ ᱚᱱᱟ ᱞᱮᱠᱟᱛᱮ ᱢᱮᱱ ᱦᱩᱭᱩᱜ ᱠᱟᱱᱟ, ᱩᱱᱠᱩ ᱫᱚ ᱤᱭᱟᱹ ᱨᱮᱜᱮ ᱠᱚ ᱛᱟᱦᱮᱱ ᱠᱟᱱᱟ, ᱢᱟᱱᱮ ᱩᱱᱠᱩ ᱫᱚ ᱱᱚᱣᱟ ᱥᱟᱱᱛᱟᱲ ᱥᱚᱢᱟᱡᱽ ᱨᱮᱜᱮ ᱠᱚ ᱛᱟᱦᱮᱱ ᱠᱟᱱᱟ᱾ ᱟᱨ ᱡᱟᱦᱟᱸᱭ ᱫᱚ ᱢᱟᱨᱟᱝ ᱵᱩᱨᱩ ᱚᱱᱟ ᱦᱟᱺᱰᱤ ᱫᱚ ᱵᱟᱭ ᱪᱚᱰᱚᱨ ᱮᱫᱟ, ᱩᱱᱤ ᱫᱚ ᱚᱱᱟ ᱥᱚᱢᱟᱡᱽ ᱫᱚᱭ ᱵᱟᱹᱜᱤᱭᱟᱜ ᱠᱟᱱᱟ᱾ ᱟᱪᱪᱷᱟ, ᱟᱪᱪᱷᱟ, ᱤᱧ ᱠᱟᱹᱴᱤᱡ ᱤᱧ ᱞᱟᱹᱭ ᱛᱟᱵᱚᱱᱟ, ᱥᱚᱨᱮᱱ ᱵᱟᱹᱵᱩ᱾ ᱢᱟᱱᱮ ᱛᱮᱞᱟ ᱫᱚ ᱧᱟᱢ ᱮᱱᱟ᱾ ᱦᱮᱸ, ᱦᱮᱸ, ᱦᱮᱸ᱾ ᱥᱟᱨᱱᱟ ᱠᱟᱱᱟ ᱠᱚ, ᱩᱱᱠᱩ ᱨᱮᱱ ᱦᱚᱯᱚᱱ ᱮᱨᱟ ᱵᱚᱱ ᱟᱹᱜᱩ ᱞᱮᱠᱚ ᱠᱷᱟᱱ ᱩᱱᱠᱩ ᱫᱚᱵᱚᱱ ᱡᱚᱢ ᱡᱟᱹᱛᱤ ᱠᱚᱣᱟ ᱥᱟᱹᱨᱤ ᱫᱷᱚᱨᱚᱢ ᱞᱟᱹᱜᱤᱫ ᱛᱮᱫᱚ᱾ ᱥᱚᱨᱮᱱ ᱵᱟᱹᱵᱩ, ᱥᱚᱨᱮᱱ ᱵᱟᱹᱵᱩ, ᱥᱚᱨᱮᱱ ᱵᱟᱹᱵᱩ, ᱟᱫᱚ ᱚᱱᱠᱟ ᱴᱷᱤᱠ ᱜᱮᱭᱟ, ᱟᱢ ᱡᱟᱦᱟᱸᱢ ᱠᱩᱠᱞᱤᱭᱮᱫ ᱛᱟᱵᱚᱱᱟ, ᱫᱤᱥᱚᱢ ᱦᱚᱲ ᱛᱟᱞᱟᱨᱮ ᱥᱚᱫᱚᱨ ᱢᱮ, ᱚᱥᱩᱵᱤᱫᱷᱟ ᱵᱟᱝ ᱠᱟᱱᱟ᱾ ᱢᱮᱱᱠᱷᱟᱱ ᱱᱚᱰᱮ ᱡᱟᱦᱟᱸ ᱱᱚᱰᱮ ᱠᱷᱚᱱ ᱞᱟᱹᱭᱚᱜᱚᱜ ᱠᱟᱱᱟ ᱡᱮ ᱱᱚᱜᱼᱚᱭ ᱡᱮ ᱛᱮᱦᱮᱧ ᱥᱟᱱᱛᱟᱲ ᱚᱠᱚᱭ ᱥᱟᱞᱟᱜ ᱠᱚ ᱯᱮᱲᱟᱜ ᱠᱟᱱᱟ, ᱥᱟᱱᱛᱟᱲ ᱡᱩᱫᱤ ᱥᱟᱱᱛᱟᱲ ᱥᱟᱞᱟᱜ ᱮ ᱯᱮᱲᱟᱜᱼᱟ, ᱛᱟᱦᱚᱞᱮ ᱠᱷᱟᱱ ᱜᱮ ᱴᱷᱤᱠᱚᱜᱼᱟ᱾ ᱠᱤᱱᱛᱩ ᱢᱟᱱᱮ ᱥᱟᱱᱛᱟᱲ ᱫᱚ ᱥᱟᱱᱛᱟᱲ ᱥᱚᱢᱟᱡᱽ ᱦᱚᱲ ᱥᱟᱞᱟᱜ ᱯᱮᱲᱟᱜᱼᱟᱭ᱾ ᱟᱫᱚ ᱱᱚᱰᱮ ᱧᱮᱞ ᱢᱟᱵᱚᱱ, ᱡᱟᱦᱟᱸᱭ ᱢᱤᱫᱴᱮᱱ, ᱥᱟᱱᱛᱟᱲᱟᱜ ᱫᱚ ᱛᱟᱦᱚᱞᱮ ᱥᱚᱢᱟᱡᱽ ᱪᱮᱫ ᱢᱮᱱᱟᱜᱼᱟ? ᱵᱟᱝ, ᱡᱟᱦᱮᱨ ᱵᱚᱸᱜᱟ ᱢᱮᱱᱟᱜᱼᱟ, ᱢᱚᱬᱮ ᱥᱤᱥᱴᱮᱢ ᱢᱮᱱᱟᱜᱼᱟ᱾ ᱛᱟᱦᱚᱞᱮ ᱡᱟᱦᱮᱨ ᱵᱚᱸᱜᱟ, ᱟᱸᱡᱚᱢ ᱢᱮ, ᱡᱟᱦᱮᱨ ᱵᱚᱸᱜᱟ ᱡᱟᱦᱟᱸᱭ ᱵᱟᱭ ᱢᱟᱱᱟᱣ ᱵᱟᱛᱟᱣᱟ, ᱡᱟᱦᱮᱨ ᱵᱚᱸᱜᱟ ᱨᱮ ᱟᱡᱟᱜ ᱯᱷᱳᱴᱳ ᱮᱢ ᱠᱟᱛᱮ ᱮ ᱵᱚᱸᱜᱟᱭᱟ, ᱛᱟᱨ ᱢᱟᱱᱮ ᱚᱱᱟ ᱫᱚ ᱡᱟᱦᱮᱨ ᱵᱚᱸᱜᱟ ᱫᱚ ᱵᱟᱭ ᱦᱩᱭ ᱫᱟᱲᱮᱭᱟᱜᱼᱟ᱾ ᱚᱱᱟ ᱫᱚ ᱢᱤᱫᱴᱟᱝ ᱡᱟᱦᱟᱸ ᱛᱷᱟᱱ ᱜᱮ ᱦᱩᱭᱩᱜᱼᱟ᱾ ᱢᱤᱫ ᱱᱚᱢᱵᱚᱨ ᱥᱟᱶᱛᱟ ᱨᱮᱱᱟᱜ ᱚᱱᱟ ᱢᱤᱫᱴᱟᱝ ᱠᱷᱟᱨᱤᱡ ᱠᱮᱫᱟᱭ᱾ 2 ᱱᱚᱢᱵᱚᱨ ᱦᱩᱭᱩᱜ ᱠᱟᱱᱟ, ᱥᱟᱱᱛᱟᱲ ᱥᱟᱶᱛᱟ ᱵᱚᱱ ᱞᱟᱹᱭ ᱦᱚᱪᱚ ᱠᱟᱫᱟ ᱥᱮ ᱥᱟᱱᱛᱟᱲ ᱥᱚᱢᱟᱡᱽ ᱵᱚᱱ ᱞᱟᱹᱭ ᱦᱚᱪᱚᱭᱮᱫᱟ᱾ ᱢᱮᱱᱠᱷᱟᱱ ᱥᱮᱸᱜᱮᱞ ᱥᱚᱢᱟᱡᱽ ᱡᱩᱫᱤ ᱡᱟᱦᱟᱸᱭ ᱞᱟᱹᱭᱟ, ᱛᱟᱦᱚᱞᱮ ᱚᱱᱟ ᱫᱚ ᱥᱟᱱᱛᱟᱲ ᱥᱚᱢᱟᱡᱽ ᱠᱷᱚᱱ ᱫᱚ ᱟᱨᱚ ᱮᱴᱟᱜ ᱥᱚᱢᱟᱡᱽ ᱦᱩᱭ ᱫᱟᱲᱮᱭᱟᱜᱼᱟ᱾ ᱚᱛᱚᱭᱮᱵ ᱥᱟᱱᱛᱟᱲ ᱨᱮᱱ ᱡᱟᱦᱟᱸᱭ ᱦᱚᱲ ᱫᱚ ᱚᱱᱟ ᱥᱚᱢᱟᱡᱽ ᱥᱟᱞᱟᱜ ᱫᱚ ᱵᱟᱠᱚ ᱯᱮᱲᱟᱜᱼᱟ᱾ ᱡᱩᱫᱤ ᱦᱮᱸ, ᱟᱡ ᱡᱩᱫᱤ ᱞᱟᱹᱭ ᱠᱮᱭᱟᱭ ᱥᱟᱱᱛᱟᱲ ᱥᱚᱢᱟᱡᱽ ᱨᱮᱱᱟᱜ ᱜᱮ, ᱟᱡ ᱡᱩᱫᱤ ᱞᱟᱹᱭ ᱠᱮᱭᱟᱭ ᱡᱮ ᱫᱷᱚᱨᱚᱢ ᱦᱚᱭᱛᱳ ᱵᱟᱝ ᱜᱚᱴᱟ ᱟᱠᱟᱱᱟ ᱥᱮ ᱫᱷᱚᱨᱚᱢ ᱟᱠᱚ ᱡᱟᱦᱟᱸ ᱞᱮᱠᱟ ᱜᱮᱠᱚ ᱚᱞ ᱮᱫᱟ, ᱚᱱᱟ ᱫᱚ ᱟᱞᱟᱫᱟ ᱵᱮᱯᱟᱨ᱾ ᱢᱮᱱᱠᱷᱟᱱ ᱩᱱᱤᱭᱟᱜ ᱟᱹᱱ ᱟᱹᱨᱤ ᱫᱚ ᱡᱚᱠᱷᱚᱱᱮ ᱵᱟᱯᱞᱟᱜ ᱠᱟᱱᱟ, ᱦᱟᱹᱱᱤ ᱢᱟᱹᱡᱷᱤ ᱵᱟᱵᱟ ᱜᱮ ᱫᱩᱲᱩᱵ ᱠᱟᱛᱮ ᱡᱟᱦᱮᱨ ᱫᱟᱨᱮ ᱠᱤᱱ ᱵᱚᱫᱚᱞ ᱮᱫᱟ, ᱩᱱᱤ ᱛᱚ ᱥᱟᱱᱛᱟᱲ ᱥᱚᱢᱟᱡᱽ ᱜᱮ ᱠᱟᱱᱟᱭ᱾ ᱢᱮᱱᱠᱷᱟᱱ ᱱᱚᱰᱮ ᱡᱟᱦᱟᱸ ᱥᱚᱢᱟᱡᱽ ᱠᱚ ᱟᱠᱚ ᱠᱚ, ᱩᱱᱤ ᱦᱚᱲ ᱡᱟᱦᱟᱸᱭ ᱵᱮᱠᱛᱤ, ᱡᱟᱦᱟᱸᱭ ᱦᱚᱯᱚᱱ ᱮᱨᱟ ᱪᱟᱞᱟᱣ ᱞᱮᱱᱟᱭ, ᱩᱱᱤ ᱫᱚ ᱢᱟ ᱯᱟᱞᱮᱱ ᱵᱟᱵᱟ ᱥᱮᱸᱜᱮᱞ ᱥᱚᱢᱟᱡᱽ ᱮ ᱪᱟᱞᱟᱣ ᱠᱟᱱᱟ, ᱪᱮᱫ ᱥᱚᱢᱟᱡᱽ ᱠᱟᱱ ᱪᱚ ᱚᱱᱟ ᱫᱚ ᱚᱠᱚᱭ ᱦᱚᱸ ᱵᱟᱵᱚ ᱵᱟᱰᱟᱭᱟ᱾ ᱛᱟᱦᱞᱮ ᱩᱱᱤ ᱦᱚᱯᱚᱱ ᱮᱨᱟ ᱫᱚ ᱟᱢ ᱫᱚ ᱪᱤᱠᱟᱹᱛᱮ ᱚᱲᱟᱜ ᱦᱚᱪᱚᱭᱮᱭᱟ? ᱱᱚᱣᱟ ᱛᱚ ᱢᱤᱫᱴᱟᱝ ᱵᱮᱯᱟᱨ ᱠᱟᱱᱟ᱾ ᱟᱫᱚ ᱛᱮᱦᱮᱧ ᱟᱯᱮ ᱠᱚ ᱡᱟᱦᱟᱸᱭ ᱯᱮ ᱥᱳᱥᱟᱞ ᱨᱮᱵᱚᱱ ᱩᱪᱷᱟᱹᱱᱮᱫ ᱛᱟᱵᱚᱱᱟ, ᱱᱚᱣᱟ ᱟᱞᱚᱯᱮ ᱩᱪᱷᱟᱹᱱ ᱛᱟᱵᱚᱱᱟ ᱡᱮ ᱥᱟᱱᱛᱟᱲ ᱥᱟᱞᱟᱜ ᱵᱟᱝᱠᱚ ᱵᱟᱯᱞᱟᱜ ᱠᱟᱱᱟ ᱱᱩᱠᱩ ᱫᱚ, ᱱᱚᱣᱟᱴᱟᱜ ᱫᱚ ᱟᱞᱚ ᱦᱩᱭ ᱦᱚᱪᱚᱱᱤᱡ᱾ ᱠᱟᱨᱚᱱ ᱠᱩᱠᱞᱤ ᱨᱮᱱᱟᱜ ᱦᱚᱸ ᱟᱹᱰᱤ ᱟᱢᱫᱟ ᱫᱷᱟᱸᱪ ᱢᱮᱱᱟᱜᱼᱟ, ᱠᱩᱠᱞᱤ ᱨᱮᱱᱟᱜ ᱦᱚᱸ ᱥᱤᱥᱴᱮᱢ ᱢᱮᱱᱟᱜᱼᱟ, ᱟᱞᱮ ᱦᱚᱸᱞᱮ ᱵᱟᱰᱟᱭ ᱜᱮᱭᱟ᱾ ᱟᱫᱚ ᱛᱮᱦᱮᱧ ᱟᱵᱚ ᱱᱚᱣᱟ ᱵᱚᱱ ᱵᱩᱡᱽ ᱢᱟ ᱡᱮ ᱟᱵᱚ ᱫᱚ ᱥᱟᱱᱛᱟᱲ ᱠᱷᱟᱱ ᱜᱮ ᱟᱨ ᱡᱟᱦᱮᱨ ᱵᱩᱴᱟᱹ ᱠᱷᱟᱱ ᱜᱮ, ᱢᱟᱹᱡᱷᱤ ᱥᱤᱥᱴᱮᱢ ᱠᱷᱟᱱ ᱜᱮ ᱟᱵᱚ ᱫᱚᱵᱚᱱ ᱯᱮᱲᱟᱜ ᱠᱟᱱᱟ᱾ ᱦᱮᱸ, ᱡᱟᱦᱟᱸᱭ ᱠᱚᱫᱚ ᱵᱚᱸᱜᱟ ᱵᱩᱨᱩ, ᱢᱟᱨᱟᱝ ᱵᱩᱨᱩ ᱵᱚᱱ ᱵᱚᱸᱜᱟ ᱵᱩᱨᱩ ᱟᱭ᱾ ᱦᱮᱸ, ᱦᱮᱸ, ᱢᱟᱨᱟᱝ ᱵᱩᱨᱩ᱾ ᱮᱨᱯᱚᱨᱮ ᱡᱟᱦᱟᱸ ᱱᱚᱰᱮ ᱟᱨ ᱢᱤᱫᱴᱟᱝ ᱡᱩᱫᱤ ᱟᱯᱮ ᱯᱮ ᱞᱟᱹᱭᱫᱟ ᱡᱮ ᱵᱟᱝ ᱥᱟᱱᱛᱟᱲ ᱠᱚᱣᱟᱜ ᱜᱮ ᱥᱟᱨᱱᱟ ᱠᱟᱱᱟ, ᱱᱚᱰᱮ ᱢᱤᱫᱴᱟᱝ ᱦᱤᱫᱤᱡ ᱦᱮᱡ ᱟᱠᱟᱱᱟ᱾ ᱪᱮᱫ ᱞᱮᱠᱟ ᱱᱤᱛᱚᱜ ᱜᱮᱵᱚᱱ ᱞᱟᱹᱭ ᱠᱮᱫᱟ, ᱥᱮᱸᱜᱮᱞ ᱥᱟᱨᱱᱟ ᱢᱤᱫᱴᱟᱝ, ᱟᱨ ᱫᱟᱜ ᱥᱟᱨᱱᱟ ᱢᱤᱫᱴᱮᱱ, ᱟᱨ ᱵᱚᱸᱜᱟ ᱥᱟᱨᱱᱟ ᱢᱤᱫᱴᱮᱱ, ᱟᱨ ᱦᱟᱺᱰᱤ ᱥᱟᱨᱱᱟ ᱢᱤᱫᱴᱮᱱ, ᱟᱵᱟᱨ ᱞᱟᱹᱭ ᱫᱟᱠᱚ ᱡᱮ ᱵᱟᱝ ᱜᱩᱨᱩ ᱥᱟᱨᱱᱟ ᱢᱤᱫᱴᱮᱱ᱾ ᱛᱟᱦᱞᱮ ᱵᱟᱵᱟ, ᱱᱚᱜᱼᱚᱭ ᱡᱮ ᱥᱟᱨᱱᱟ ᱨᱮᱱᱟᱜ ᱛᱤᱱᱟᱹᱜ ᱵᱷᱟᱜᱽ ᱢᱮᱱᱟᱜᱼᱟ? ᱛᱮᱦᱮᱧ ᱟᱵᱚ ᱠᱚ ᱛᱟᱞᱟ ᱨᱮᱜᱮ, ᱥᱟᱱᱛᱟᱲ ᱛᱟᱞᱟ ᱨᱮᱜᱮ ᱟᱹᱰᱤ ᱟᱢᱫᱟ ᱵᱷᱟᱜᱽ ᱦᱤᱡᱩᱜ ᱠᱟᱱᱟ, ᱟᱵᱚ ᱵᱚᱱ ᱨᱟᱯᱟᱪᱟᱜ ᱠᱟᱱᱟ᱾ ᱠᱤᱱᱛᱩ ᱟᱨᱚ ᱱᱚᱰᱮ ᱧᱮᱞ ᱠᱟᱱᱟ ᱡᱮ ᱥᱟᱨᱱᱟ ᱛᱟᱞᱟ ᱨᱮᱜᱮ ᱛᱮᱦᱮᱧ ᱡᱟᱦᱟᱸᱭ ᱥᱮᱸᱜᱮᱞ ᱥᱟᱨᱱᱟ ᱟᱨ ᱡᱟᱦᱟᱸᱭ ᱦᱟᱱᱠᱩ ᱮᱴᱟᱜ ᱥᱟᱨᱱᱟ ᱦᱮᱱᱟᱜ ᱠᱚ, ᱩᱱᱠᱩ ᱜᱮ ᱵᱟᱠᱚ ᱟᱯᱟᱛ ᱠᱟᱱᱟ᱾ ᱛᱟᱦᱞᱮ ᱱᱚᱰᱮ ᱟᱵᱚ ᱵᱟᱰᱟᱭ ᱦᱩᱭᱩᱜ ᱛᱟᱵᱚᱱᱟ ᱡᱮ ᱵᱟᱝ, ᱯᱟᱞᱮᱱ ᱥᱟᱨᱱᱟ ᱫᱚ ᱵᱟᱝ ᱜᱮ ᱠᱟᱱᱟ ᱥᱟᱱᱛᱟᱲ ᱥᱟᱶᱛᱟ ᱨᱮᱱᱟᱜ᱾ ᱱᱚᱣᱟ ᱦᱚᱸ ᱟᱵᱚ ᱴᱷᱮᱱ, ᱫᱤᱥᱚᱢ ᱦᱚᱲ ᱴᱷᱮᱱ ᱢᱤᱫᱴᱟᱝ ᱠᱩᱠᱞᱤ ᱫᱚ ᱛᱟᱦᱮᱸ ᱦᱚᱪᱚᱱᱤᱡ, ᱱᱚᱣᱟ ᱞᱟᱹᱭ ᱛᱟᱵᱚᱱ ᱯᱮ᱾ ᱤᱧᱟᱹᱜ ᱠᱟᱛᱷᱟ ᱫᱚ ᱱᱚᱣᱟ ᱠᱟᱱᱟ᱾ ᱦᱮᱸ, ᱠᱟᱛᱷᱟ ᱫᱚ ᱜᱚᱢᱠᱮ᱾ ᱟᱹᱰᱤ ᱟᱹᱰᱤ ᱴᱤᱠᱟᱨᱟᱢ ᱵᱟᱹᱵᱩᱢ ᱞᱟᱹᱭ ᱠᱮᱫ ᱛᱟᱵᱚᱱᱟ, ᱴᱤᱠᱟᱨᱟᱢ ᱵᱟᱹᱵᱩ᱾ ᱦᱮᱸ᱾ ᱵᱟᱝ, ᱩᱱᱤ ᱫᱚ ᱨᱟᱭᱱᱟᱛᱷ ᱦᱟᱸᱥᱫᱟ ᱞᱟᱹᱭ ᱠᱮᱫ ᱛᱟᱵᱚᱱᱟᱭ᱾ ᱨᱟᱭᱱᱟᱛᱷ ᱦᱟᱸᱥᱫᱟ ᱵᱟᱹᱵᱩᱢ ᱞᱟᱹᱭ ᱠᱮᱫ ᱛᱟᱵᱚᱱᱟ᱾ ᱟᱪᱪᱷᱟ, ᱟᱹᱰᱤ ᱟᱭᱢᱟ ᱥᱟᱨᱦᱟᱣ᱾ ᱡᱟᱦᱟᱸᱭ ᱜᱮᱭ ᱞᱟᱹᱭ ᱠᱟᱫ ᱜᱚᱢᱠᱮ, ᱵᱷᱟᱹᱜᱤ ᱜᱮᱭ ᱞᱟᱹᱭ ᱠᱟᱫᱟ, ᱵᱟᱹᱲᱤᱡ ᱫᱚ ᱵᱟᱝ᱾ ᱠᱟᱛᱷᱟ ᱦᱩᱭᱩᱜ ᱠᱟᱱᱟ, ᱵᱤᱫᱤᱱ ᱦᱩᱭᱩᱜ ᱟᱨ ᱢᱟᱹᱡᱷᱤ ᱯᱟᱨᱜᱟᱱᱟ ᱯᱚᱨᱤᱪᱟᱞᱤᱛᱚ ᱥᱟᱨᱱᱟ ᱦᱩᱭᱩᱜ, ᱱᱚᱣᱟ ᱠᱚᱫᱚ ᱵᱚᱸᱜᱟ ᱵᱩᱨᱩ, ᱢᱟᱨᱟᱝ ᱵᱩᱨᱩ, ᱡᱟᱦᱮᱨ ᱮᱨᱟ, ᱢᱚᱬᱮ ᱠᱚ, ᱛᱩᱨᱩᱭ ᱠᱚ, ᱱᱩᱠᱩ ᱠᱚᱜᱮ ᱵᱚᱱ ᱵᱚᱸᱜᱟ ᱵᱩᱨᱩ ᱠᱚ ᱠᱟᱱᱟ ᱟᱨ ᱡᱟᱦᱮᱨ ᱨᱮᱜᱮ ᱵᱚᱱ ᱵᱚᱸᱜᱟ ᱵᱩᱨᱩᱭᱮᱫᱼᱟ᱾ ᱟᱨ ᱢᱟᱨᱟᱝ ᱵᱩᱨᱩ ᱫᱚ ᱦᱟᱺᱰᱤ ᱦᱚᱸᱵᱚᱱ ᱮᱢᱟᱭ ᱠᱟᱱ ᱜᱮᱭᱟ ᱥᱚᱢᱚᱭ ᱨᱮᱫᱚ, ᱡᱚᱛᱚ ᱥᱚᱢᱚᱭ ᱫᱚ ᱵᱟᱝ ᱨᱮᱦᱚᱸ, ᱢᱮᱱᱠᱷᱟᱡ ᱮ ᱧᱩᱭᱮᱫ ᱜᱮᱭᱟ᱾ ᱦᱮᱸ ᱥᱮ ᱵᱟᱝ? ᱟᱨ ᱫᱟᱲᱮ ᱦᱚᱸᱵᱚᱱ ᱮᱢᱟᱭ ᱠᱟᱱ ᱜᱮᱭᱟ, ᱢᱟᱭᱟᱝ ᱦᱚᱸᱵᱚᱱ ᱡᱚᱨᱚᱭᱮᱫ ᱜᱮᱭᱟ᱾ ᱢᱮᱱᱠᱷᱟᱱ ᱥᱮᱸᱜᱮᱞ ᱥᱟᱨᱱᱟ ᱫᱚ ᱪᱮᱫ ᱮ ᱪᱤᱠᱟᱹ ᱠᱮᱫᱟ? ᱡᱟᱦᱮᱨ ᱮ ᱵᱷᱤᱱᱟᱹ ᱠᱮᱫᱟ᱾ ᱯᱨᱚᱛᱷᱚᱢ ᱠᱟᱛᱷᱟ, ᱡᱟᱦᱮᱨ ᱮ ᱵᱷᱤᱱᱟᱹ ᱠᱮᱫᱟ᱾ ᱥᱮᱸᱜᱮᱞ ᱢᱟᱹᱡᱷᱤ ᱵᱮᱱᱟᱣ ᱠᱮᱫᱮᱭᱟ, ᱥᱮᱸᱜᱮᱞ ᱯᱟᱨᱜᱟᱱᱟᱭ ᱵᱮᱱᱟᱣ ᱠᱮᱫᱮᱭᱟ᱾ ᱥᱮᱸᱜᱮᱞ ᱫᱤᱥᱚᱢ ᱮ ᱵᱮᱱᱟᱣ ᱮᱫᱟ᱾ ᱜᱚᱝᱠᱮ, ᱚᱠᱚᱭᱮᱢ ᱞᱟᱹᱭᱮᱫ ᱛᱟᱵᱚᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ, ᱟᱫᱚ ᱠᱟᱛᱷᱟ ᱫᱚ ᱱᱤᱛᱚᱜ ᱫᱚ ᱟᱵᱚ ᱫᱚ ᱡᱟᱦᱟᱸ ᱴᱷᱮᱱ ᱵᱚᱱ ᱮᱦᱚᱵ ᱞᱮᱫᱟ, ᱟᱵᱚ ᱫᱚ ᱠᱤᱱᱛᱩ ᱮᱴᱟᱜ ᱥᱮᱫ ᱵᱚᱱ ᱤᱫᱤ ᱠᱮᱫᱟ᱾ ᱵᱟᱝ, ᱵᱟᱝ, ᱮᱴᱟᱜ ᱥᱮᱫ ᱫᱚ ᱵᱟᱵᱚ ᱤᱫᱤ ᱠᱮᱫᱟ ᱜᱚᱝᱠᱮ᱾ ᱟᱢ ᱡᱟᱦᱟᱸ ᱛᱮᱞᱟᱢ ᱠᱷᱚᱡ ᱠᱟᱱᱟ, ᱟᱢ ᱡᱟᱦᱟᱸ ᱛᱮᱞᱟ ᱛᱮ ᱯᱚᱨᱤᱥᱠᱟᱨ ᱠᱚ ᱵᱩᱡᱷᱟᱹᱣᱟ ᱫᱤᱥᱚᱢ ᱦᱚᱲ, ᱱᱚᱣᱟ ᱜᱮ᱾ ᱚᱱᱟ ᱫᱚᱧ ᱧᱟᱢ ᱠᱮᱫ ᱛᱟᱵᱚᱱᱟ ᱢᱚᱦᱟᱫᱮᱵ ᱵᱟᱹᱵᱩ᱾ ᱦᱮᱸ᱾ ᱛᱮᱞᱟ ᱧᱟᱢ ᱟᱠᱟᱫᱼᱟ, ᱡᱟᱦᱟᱸ ᱫᱚ ᱮᱠᱫᱚᱢ ᱯᱚᱨᱤᱥᱠᱟᱨ ᱮᱱᱟ, ᱡᱮᱦᱮᱛᱩ ᱥᱮᱸᱜᱮᱞ ᱥᱟᱨᱱᱟ ᱨᱮᱱ ᱫᱟᱜ, ᱢᱟᱱᱮ ᱵᱚᱸᱜᱟ ᱯᱚᱱᱛᱷᱤ ᱨᱮᱱ ᱡᱟᱦᱟᱸᱭ ᱥᱟᱨᱱᱟ ᱫᱷᱚᱨᱚᱢ ᱨᱮᱱ ᱦᱚᱯᱚᱱ ᱮᱨᱟ, ᱩᱱᱤ ᱡᱩᱫᱤ ᱥᱟᱹᱨᱤ ᱫᱷᱚᱨᱚᱢ ᱨᱮ ᱵᱟᱠᱷᱳᱞ ᱨᱮ ᱪᱤᱱᱦᱤᱱᱚᱜᱼᱟᱭ, ᱩᱱᱤ ᱫᱚ ᱩᱢ ᱱᱟᱲᱠᱟ ᱫᱚᱨᱠᱟᱨ ᱠᱟᱱᱟ ᱥᱮ ᱡᱟᱹᱛᱤ ᱨᱮ ᱨᱩᱣᱟᱹᱲ ᱟᱹᱜᱩ ᱫᱚᱨᱠᱟᱨ ᱠᱷᱟᱹᱛᱤᱨ ᱜᱮ ᱵᱟᱦᱨᱟ ᱢᱩᱞᱩᱠ ᱨᱮ ᱱᱚᱣᱟ ᱠᱟᱹᱢᱤ ᱫᱚ ᱦᱩᱭ ᱟᱠᱟᱱᱟ᱾ ᱦᱮᱸ, ᱵᱟᱝ, ᱱᱚᱣᱟ ᱫᱚ ᱟᱨᱚ ᱱᱚᱝᱠᱟᱜ ᱠᱟᱱᱟ, ᱤᱧ ᱫᱚ ᱱᱤᱥᱟᱹ ᱠᱷᱚᱱ ᱤᱧ ᱞᱟᱹᱭᱫᱟ᱾ ᱱᱚᱣᱟ ᱫᱚ ᱟᱨᱚ ᱱᱚᱝᱠᱟᱜ ᱠᱟᱱᱟ, ᱱᱚᱣᱟ, ᱢᱟᱱᱮ, ᱱᱩᱭ ᱫᱚ, ᱱᱚᱣᱟ, ᱟᱨ ᱵᱮᱝᱜᱚᱞ ᱨᱮᱫᱚ ᱥᱟᱹᱨᱤ ᱫᱷᱚᱨᱚᱢ ᱟᱨ ᱥᱟᱨᱱᱟ ᱫᱷᱚᱨᱚᱢ ᱜᱮ ᱵᱮᱥᱤ ᱠᱚ ᱨᱟᱯᱟᱪᱟᱜ ᱠᱟᱱᱟ᱾ ᱡᱟᱦᱟᱸ ᱨᱮᱫᱚ ᱱᱚᱣᱟ ᱟᱨᱚ ᱢᱮᱱ ᱦᱩᱭᱩᱜ ᱠᱟᱱᱟ, ᱡᱟᱦᱟᱸ ᱨᱮᱫᱚ ᱮᱴᱟᱜ ᱥᱟᱨᱱᱟ ᱢᱮᱱᱟᱜ ᱠᱚᱣᱟ, ᱡᱩᱫᱤ ᱱᱚᱣᱟ ᱥᱮᱸᱜᱮᱞ ᱥᱚᱢᱟᱡᱽ ᱨᱮᱱ ᱥᱮᱸᱜᱮᱞ ᱥᱟᱨᱱᱟ, ᱡᱟᱦᱟᱸᱭ ᱫᱚ ᱦᱟᱺᱰᱤ ᱵᱟᱹᱜᱤ ᱠᱟᱛᱮ ᱫᱟᱜ ᱠᱚ ᱵᱚᱸᱜᱟᱭᱮᱫᱟ, ᱩᱱᱠᱩ ᱡᱩᱫᱤ ᱩᱱᱠᱩ ᱦᱟᱺᱰᱤ ᱵᱚᱸᱜᱟ ᱥᱟᱨᱱᱟ ᱥᱟᱶ ᱛᱮᱜᱮ ᱡᱩᱫᱤ ᱠᱚ ᱵᱟᱯᱞᱟᱜᱼᱟ, ᱩᱱᱠᱩ ᱫᱚ ᱡᱚᱢ ᱡᱟᱹᱛᱤ ᱚᱵᱚᱥᱥᱳᱭ ᱫᱚᱨᱠᱟᱨ ᱠᱟᱱᱟ᱾ ᱢᱟᱱᱮ, ᱡᱮᱦᱮᱛᱩ ᱟᱵᱚ ᱫᱚ ᱢᱟᱨᱟᱝ ᱵᱩᱨᱩ ᱫᱚ, ᱵᱚᱸᱜᱟ ᱵᱩᱨᱩ ᱡᱟᱦᱟᱸ ᱯᱨᱚᱛᱷᱚᱢ ᱟᱵᱚ ᱢᱟᱹᱱᱢᱤ ᱥᱤᱨᱡᱚᱱ ᱤᱭᱟᱹ ᱨᱮᱜᱮ ᱩᱱᱤ ᱵᱚᱸᱜᱟ ᱵᱩᱨᱩ ᱦᱚᱪᱚ ᱠᱟᱫᱟ, ᱢᱮᱱᱫᱟ ᱤᱧ ᱫᱚ ᱡᱟᱦᱟᱸ ᱦᱟᱹᱴᱤᱧ ᱞᱮᱫᱟ ᱠᱚ, ᱡᱟᱦᱟᱸ ᱫᱚ ᱫᱟᱜ ᱠᱚ ᱪᱚᱰᱚᱨ ᱠᱮᱫᱟ ᱠᱤᱱ, ᱩᱱᱠᱤᱱ ᱡᱟᱦᱟᱸ ᱦᱟᱺᱰᱤ ᱠᱤᱱ ᱪᱚᱰᱚᱨ ᱠᱮᱫᱟ, ᱚᱱᱟ ᱫᱚ ᱢᱟᱨᱟᱝ ᱵᱩᱨᱩ ᱡᱟᱦᱟᱸᱭ ᱧᱩ ᱠᱮᱫᱟ ᱪᱚᱰᱚᱨ ᱦᱟᱺᱰᱤ, ᱚᱱᱟ ᱵᱟᱹᱜᱤ ᱠᱟᱛᱮ ᱡᱟᱦᱟᱸᱭ ᱫᱚ ᱫᱟᱜ ᱮ ᱪᱚᱰᱚᱨ ᱮᱫᱟ, ᱛᱟᱦᱚᱞᱮ ᱩᱱᱤ ᱫᱚ ᱢᱟᱨᱟᱝ ᱵᱩᱨᱩ ᱫᱚ ᱵᱟᱭ ᱮᱢᱟᱭ ᱠᱟᱱᱟ᱾ ᱛᱟᱦᱚᱞᱮ ᱡᱟᱦᱟᱸᱭ ᱢᱟᱨᱟᱝ ᱵᱩᱨᱩ ᱫᱚ ᱵᱟᱭ ᱢᱟᱱᱟᱣᱮ ᱠᱟᱱᱟ, ᱛᱟᱦᱚᱞᱮ ᱩᱱᱤ ᱫᱚ ᱮᱴᱟᱜ ᱮᱴᱟᱜ ᱥᱚᱢᱟᱡᱽ ᱮ ᱵᱮᱱᱟᱣ ᱮᱫᱟ᱾ ᱛᱟᱦᱚᱞᱮ ᱮᱴᱟᱜ ᱥᱚᱢᱟᱡᱽ ᱢᱮᱱᱛᱮ ᱫᱚ ᱩᱱᱤ ᱫᱚ ᱥᱮᱸᱜᱮᱞ ᱥᱚᱢᱟᱡᱽ ᱮ ᱵᱮᱱᱟᱣ ᱮᱫᱟ᱾ ᱡᱚᱠᱷᱚᱱ ᱜᱮ ᱥᱮᱸᱜᱮᱞ ᱥᱚᱢᱟᱡᱽ ᱨᱮ ᱪᱟᱞᱟᱜ ᱠᱟᱱᱟ, ᱛᱚᱠᱷᱚᱱ ᱫᱚ ᱡᱩᱫᱤ ᱩᱱᱤ ᱥᱟᱨᱱᱟ ᱜᱮ ᱛᱟᱦᱮᱱ ᱠᱟᱱᱟ ᱟᱨ ᱩᱱᱤ ᱡᱟᱦᱟᱸᱭ ᱢᱟᱨᱟᱝ ᱵᱩᱨᱩᱭ ᱢᱟᱱᱟᱣ ᱠᱟᱱᱟ, ᱥᱟᱨᱱᱟ ᱜᱮ ᱡᱩᱫᱤ ᱚᱞᱚᱜ ᱠᱟᱱᱟ, ᱠᱤᱱᱛᱩ ᱚᱸᱰᱮ ᱦᱚᱸ ᱡᱚᱢ ᱡᱟᱹᱛᱤ ᱠᱟᱛᱮ ᱜᱮ ᱩᱱᱠᱩ ᱫᱚ ᱵᱚᱸᱜᱟ ᱵᱩᱨᱩ ᱩᱱᱤ ᱫᱚ ᱚᱱᱟᱨᱮ ᱟᱹᱜᱩ ᱫᱚ ᱫᱚᱨᱠᱟᱨ ᱠᱟᱱᱟ᱾ ᱵᱟᱝᱠᱷᱟᱱ ᱫᱚ ᱚᱸᱰᱮ ᱫᱚ ᱟᱵᱚᱣᱟᱜ ᱡᱟᱦᱟᱸ ᱠᱚ ᱢᱮᱛᱟᱜ ᱠᱟᱱᱟ ᱥᱚᱢᱟᱡᱽ ᱟᱹᱨᱤ ᱵᱟᱹᱲᱤᱡᱚᱜ ᱛᱟᱵᱚᱱᱟ᱾ ᱴᱷᱤᱠ, ᱴᱷᱤᱠ, ᱴᱷᱤᱠ᱾ ᱮᱠᱫᱚᱢ᱾ ᱟᱹᱰᱤ, ᱤᱧ ᱢᱩᱪᱟᱹᱫ ᱨᱮ ᱠᱟᱹᱴᱤᱡ ᱪᱟᱞᱟᱝ ᱞᱟᱹᱭ ᱛᱟᱵᱚᱱᱟ᱾ ᱛᱮᱦᱮᱧ ᱱᱚᱜᱼᱚᱭ ᱱᱚᱣᱟ ᱡᱟᱦᱟᱸ ᱦᱟᱺᱰᱤ ᱠᱚ ᱵᱤᱨᱳᱫ ᱮᱫ ᱛᱟᱵᱚᱱᱟ, ᱡᱟᱦᱟᱸᱭ ᱜᱚᱝᱠᱮ ᱡᱟᱦᱟᱸᱧ ᱢᱮᱛᱟᱭᱟ ᱡᱮ ᱫᱤᱥᱚᱢ ᱦᱚᱲ ᱴᱷᱮᱱ ᱱᱚᱣᱟ ᱟᱢ ᱫᱚ ᱩᱪᱷᱟᱹᱱ ᱢᱮ ᱛᱟᱵᱚᱱ ᱢᱮ᱾ ᱛᱮᱦᱮᱧ ᱦᱟᱺᱰᱤ ᱡᱟᱦᱟᱸᱭ ᱠᱚ ᱵᱤᱨᱳᱫ ᱮᱫ ᱛᱟᱵᱚᱱᱟ, ᱢᱤᱫ ᱫᱤᱱ ᱦᱚᱸ ᱦᱟᱺᱰᱤ ᱨᱮᱱᱟᱜ ᱡᱟᱦᱟᱸ ᱱᱟᱜᱟᱢ ᱠᱟᱱᱟ, ᱚᱱᱟ ᱢᱟ ᱵᱟᱝ ᱜᱮᱠᱚ ᱵᱟᱰᱟᱭᱟ᱾ ᱡᱩᱫᱤ ᱦᱟᱺᱰᱤ ᱨᱮᱱᱟᱜ ᱱᱟᱜᱟᱢᱮ ᱵᱟᱰᱟᱭ ᱠᱮᱭᱟ, ᱟᱨ ᱦᱟᱺᱰᱤ ᱪᱮᱫᱟᱜ ᱪᱚᱰᱚᱨ ᱞᱮᱱᱟ, ᱦᱟᱺᱰᱤ ᱪᱮᱫᱟᱜ ᱛᱮᱭᱟᱨ ᱞᱮᱱᱟ, ᱚᱱᱟ ᱡᱩᱫᱤ ᱨᱮᱱᱟᱜ ᱱᱟᱜᱟᱢᱮ ᱵᱟᱰᱟᱭ ᱠᱮᱭᱟ, ᱦᱚᱭᱛᱳ ᱯᱟᱞᱮᱱ ᱛᱮᱦᱮᱧ ᱫᱚ ᱥᱟᱱᱛᱟᱲ ᱥᱟᱶᱛᱟ ᱨᱮ ᱱᱚᱣᱟ ᱫᱚ ᱵᱷᱩᱞ ᱰᱟᱸᱰᱚᱢ ᱠᱟᱛᱷᱟ ᱥᱮ ᱵᱷᱩᱞ ᱨᱩᱢᱩᱜ ᱵᱩᱞᱩᱜ ᱠᱟᱛᱷᱟ ᱡᱟᱦᱟᱸ ᱵᱟᱭ ᱨᱚᱲ ᱠᱮᱭᱟ᱾ ᱛᱟᱦᱚᱞᱮ ᱠᱷᱟᱱ ᱛᱮᱦᱮᱧ, ᱟᱪᱪᱷᱟ, ᱡᱩᱫᱤ ᱦᱟᱺᱰᱤ ᱜᱮ, ᱱᱚᱣᱟ ᱱᱮᱥᱟ ᱜᱮ ᱡᱩᱫᱤ ᱵᱤᱨᱳᱫᱷ ᱦᱩᱭᱩᱜᱼᱟ, ᱛᱟᱦᱚᱞᱮ ᱵᱟᱡᱟᱨ ᱨᱮ ᱱᱩᱱᱟᱹᱜ ᱜᱟᱱ ᱫᱚᱠᱟᱱ ᱵᱮᱟᱭᱤᱱ ᱛᱮ ᱥᱮ ᱟᱭᱤᱱ ᱛᱮ ᱦᱳᱠ, ᱥᱚᱨᱠᱟᱨ ᱵᱤᱨᱩᱫᱷ ᱨᱮ ᱪᱮᱫᱟᱜ ᱵᱟᱵᱟ ᱵᱟᱢ ᱨᱚᱲ ᱞᱮᱫᱟ ᱡᱮ ᱛᱮᱦᱮᱧ ᱱᱩᱱᱟᱹᱜ ᱫᱚᱠᱟᱱ ᱯᱮ ᱛᱮᱭᱟᱨ ᱟᱠᱟᱫᱟ, ᱱᱩᱱᱟᱹᱜ ᱵᱟᱦᱨᱮ ᱨᱮ ᱱᱚᱣᱟ ᱦᱟᱺᱰᱤ ᱯᱟᱹᱣᱨᱟᱹ ᱟᱹᱠᱷᱨᱤᱧᱚᱜ ᱠᱟᱱᱟ? ᱯᱟᱹᱣᱨᱟᱹ ᱫᱚ ᱴᱷᱤᱠ ᱜᱮᱭᱟ᱾ ᱥᱚᱢᱟᱡᱽ ᱵᱟᱹᱲᱤᱡᱚᱜ ᱠᱟᱱᱟ, ᱚᱱᱟ ᱛᱮᱜᱮ ᱟᱞᱮᱭᱟᱜ ᱥᱚᱢᱟᱡᱽ ᱵᱟᱹᱲᱤᱡᱚᱜ ᱠᱟᱱᱟ᱾ ᱦᱮᱸ, ᱚᱱᱟ ᱫᱚ ᱵᱟᱝ ᱯᱨᱚᱛᱤᱵᱟᱫ ᱞᱮᱱᱟ, ᱢᱮᱱᱠᱷᱟᱱ ᱥᱟᱱᱛᱟᱲ ᱥᱟᱶᱛᱟ ᱨᱮᱱᱟᱜ ᱡᱟᱦᱟᱸ ᱧᱮᱞ ᱛᱟᱵᱚᱱ ᱯᱮ, ᱨᱩᱢ ᱡᱟᱦᱟᱸ ᱠᱟᱱᱟ, ᱨᱩᱢ ᱮ ᱵᱤᱨᱳᱫᱷ ᱮᱫ ᱛᱟᱵᱚᱱᱟ ᱠᱚ᱾ ᱛᱮᱦᱮᱧ ᱨᱩᱢ ᱡᱟᱦᱟᱸᱢ ᱵᱤᱨᱳᱫᱷ ᱮᱫᱟ, ᱨᱩᱢ ᱫᱚ ᱵᱟᱵᱟ ᱮᱢᱱᱤ ᱛᱮᱫᱚ ᱵᱟᱭ ᱦᱩᱭᱩᱜᱼᱟ᱾ ᱛᱮᱦᱮᱧ ᱟᱵᱚ ᱫᱚ ᱢᱤᱫᱴᱟᱝ ᱱᱤᱥᱴᱷᱟᱹ ᱠᱚ ᱩᱫᱩᱜ ᱟᱵᱚᱱᱟ, ᱛᱮ ᱥᱟᱹᱨᱤ ᱥᱟᱹᱨᱤ ᱵᱚᱱ ᱵᱚᱸᱜᱟᱜ ᱠᱷᱟᱹᱛᱤᱨ ᱜᱮ ᱛᱮᱦᱮᱧ ᱫᱚ ᱟᱵᱚ ᱫᱚ ᱚᱱᱟ ᱦᱮᱱᱟᱜ ᱛᱟᱵᱚᱱᱟ᱾ ᱟᱢ ᱡᱩᱫᱤᱢ ᱞᱟᱹᱭᱟ ᱡᱮ ᱤᱧ ᱴᱟᱴᱠᱟᱧ ᱨᱩᱢᱩᱜᱼᱟ, ᱵᱟᱦᱚᱠᱮᱭᱟᱢ ᱵᱟᱵᱟ᱾ ᱛᱟᱛᱮ ᱡᱟᱦᱟᱸᱭ ᱯᱮ ᱞᱟᱹᱭᱫᱟ ᱡᱮ ᱨᱩᱢ ᱚᱱᱟ ᱫᱚ ᱮᱲᱮ ᱡᱤᱱᱤᱥ ᱠᱟᱱᱟ, ᱛᱟᱦᱞᱮ ᱩᱱᱤ ᱜᱮ ᱯᱨᱚᱢᱟᱱ ᱠᱟᱛᱮ ᱩᱫᱩᱜ ᱢᱮ ᱡᱮ ᱟᱢ ᱨᱩᱢ ᱠᱟᱛᱮ ᱩᱫᱩᱜ ᱢᱮ, ᱟᱢ ᱨᱩᱢ ᱠᱟᱛᱮ ᱩᱫᱩᱜ ᱢᱮ᱾ ᱦᱳᱭ᱾ ᱚᱱᱟ ᱫᱚ ᱟᱢ ᱫᱚ ᱵᱟᱢ ᱫᱮᱠᱷᱟᱣ ᱫᱟᱲᱮᱭᱟᱜᱼᱟ᱾ ᱚᱛᱚᱭᱮᱵ ᱡᱟᱦᱟᱸ ᱚᱨᱤᱡᱤᱱᱟᱞᱤᱴᱤ ᱛᱮᱦᱮᱧ ᱡᱟᱦᱟᱸᱭ ᱠᱚ ᱱᱚᱜᱼᱚᱭ ᱠᱚ ᱪᱟᱵᱟᱭᱮᱫᱟ ᱥᱟᱱᱛᱟᱲ ᱥᱟᱶᱛᱟ ᱨᱮᱱᱟᱜ, ᱛᱟᱦᱞᱮ ᱱᱚᱰᱮ ᱟᱵᱚ ᱵᱩᱡᱽ ᱦᱩᱭᱩᱜ ᱛᱟᱵᱚᱱᱟ ᱡᱮ ᱱᱚᱣᱟ ᱯᱟᱞᱮᱱ ᱩᱱᱠᱩ ᱮᱴᱟᱜ ᱩᱫᱽᱫᱮᱥᱥᱚ ᱦᱮᱱᱟᱜ ᱠᱚᱣᱟ, ᱯᱟᱞᱮᱱ ᱮᱴᱟᱜ ᱦᱚᱲᱟᱜ ᱠᱚ ᱠᱟᱹᱢᱤᱭᱮᱫᱟ ᱮᱡᱮᱱᱴ ᱞᱮᱠᱟᱛᱮ᱾ ᱱᱚᱣᱟ ᱦᱚᱸ ᱫᱤᱥᱚᱢ ᱦᱚᱲ ᱴᱷᱮᱱ ᱛᱚ ᱯᱟᱥᱱᱟᱣ ᱫᱚᱨᱠᱟᱨ᱾ ᱠᱷᱟᱹᱞᱤ ᱟᱵᱚ ᱰᱤᱵᱮᱴ ᱵᱚᱱ ᱜᱤᱲᱤ ᱜᱚᱫ ᱠᱟᱜ ᱠᱟᱱᱟ ᱡᱮ ᱱᱩᱠᱩ ᱠᱚ ᱱᱚᱝᱠᱟᱭᱮᱫᱟ, ᱱᱚᱣᱟ ᱠᱚ᱾ ᱵᱟᱵᱟ, ᱛᱮᱦᱮᱧ ᱢᱤᱰᱤᱭᱟ ᱠᱚᱦᱚᱸ ᱫᱟᱭᱵᱷᱟᱨ ᱠᱟᱱ ᱛᱟᱠᱚᱣᱟ᱾ ᱢᱤᱰᱤᱭᱟ ᱦᱚᱸ ᱫᱟᱭᱵᱷᱟᱨ ᱠᱟᱱᱟ ᱡᱮ ᱱᱚᱣᱟ ᱠᱚ ᱫᱮᱠᱷᱟᱣ ᱨᱮᱱᱟᱜ, ᱥᱚᱴᱷᱤᱠ ᱛᱚᱛᱛᱷᱚ ᱮᱢ ᱨᱮᱱᱟᱜ᱾ ᱠᱷᱟᱹᱞᱤ ᱟᱵᱚ ᱵᱤᱛᱚᱨᱠᱚ TRP ᱵᱟᱲᱦᱟᱣ ᱞᱟᱹᱜᱤᱫ ᱵᱚᱱ ᱠᱚᱨᱟᱣᱟ, ᱚᱱᱠᱟ ᱫᱚ ᱵᱟᱝ᱾ ᱤᱧ ᱱᱮᱦᱚᱨᱤᱧ ᱫᱚᱦᱚᱭᱟ ᱡᱮ ᱚᱱᱠᱟ ᱫᱚ TRP ᱵᱟᱲᱦᱟᱣ ᱞᱟᱹᱜᱤᱫ ᱫᱚ ᱟᱞᱚᱵᱚ ᱠᱚᱨᱟᱣ ᱛᱟᱵᱚᱱᱟ᱾ ᱛᱮᱦᱮᱧ ᱱᱚᱣᱟ ᱠᱚ ᱥᱟᱵ ᱛᱟᱵᱚᱱ ᱯᱮ᱾ ᱛᱮᱦᱮᱧ ᱡᱮ ᱱᱚᱜᱼᱚᱭ ᱥᱟᱱᱛᱟᱲ ᱥᱟᱶᱛᱟ ᱨᱮᱱᱟᱜ ᱡᱟᱦᱟᱸ ᱢᱩᱞ ᱡᱤᱱᱤᱥᱮ ᱨᱟᱹᱯᱩᱫ ᱮᱫᱟ, ᱡᱟᱦᱟᱸᱭ ᱜᱮ ᱵᱟᱭ ᱨᱟᱹᱯᱩᱫ ᱮᱫᱟ, ᱢᱮᱱᱠᱷᱟᱱ ᱱᱚᱣᱟ ᱨᱮᱱᱟᱜ ᱠᱩᱠᱞᱤ ᱪᱮᱫᱟᱜ ᱵᱟᱝ ᱜᱮ ᱦᱤᱡᱩᱜ ᱠᱟᱱᱟ? ᱟᱨ ᱩᱱᱤ ᱦᱚᱲ ᱴᱷᱮᱱ ᱪᱮᱫᱟᱜ ᱵᱟᱝ ᱨᱟᱠᱟᱵ ᱠᱟᱱᱟ ᱚᱱᱟ ᱡᱤᱱᱤᱥ? ᱦᱮᱸ, ᱦᱮᱸ᱾ ᱡᱟᱦᱟᱸᱭ ᱦᱚᱲ ᱫᱚ ᱚᱱᱟᱭ ᱤᱭᱟᱹᱭᱮᱫᱟ, ᱡᱟᱦᱟᱸᱭ ᱦᱚᱲ ᱫᱚ ᱚᱱᱟ ᱡᱤᱱᱤᱥᱮ ᱯᱨᱚᱪᱟᱨ ᱮᱫᱟ, ᱩᱱᱤ ᱦᱚᱲ ᱴᱷᱮᱱ ᱱᱚᱝᱠᱟ ᱠᱩᱠᱞᱤ ᱪᱮᱫᱟᱜ ᱵᱟᱝ ᱨᱟᱠᱟᱵ ᱠᱟᱱᱟ ᱢᱮᱱᱛᱮ ᱟᱵᱚᱣᱟᱜ ᱥᱟᱱᱛᱟᱲ ᱥᱟᱶᱛᱟ ᱨᱮ ᱡᱟᱦᱟᱸ ᱢᱟᱨᱟᱝ ᱵᱩᱨᱩ ᱫᱚᱠᱤᱱ ᱮᱢ ᱠᱟᱣᱫᱮᱭᱟ, ᱯᱤᱞᱪᱩ ᱦᱟᱲᱟᱢ ᱯᱤᱞᱪᱩ ᱵᱩᱲᱦᱤ ᱡᱟᱦᱟᱸ ᱦᱟᱺᱰᱤ ᱠᱤᱱ ᱪᱚᱰᱚᱨ ᱠᱟᱣᱫᱮᱭᱟ, ᱚᱱᱟ ᱦᱟᱺᱰᱤ ᱛᱤᱦᱤᱧ ᱟᱢ ᱢᱟᱨᱟᱝ ᱵᱩᱨᱩᱣᱟᱜ ᱧᱩ ᱦᱟᱺᱰᱤ ᱡᱟᱦᱟᱸ ᱩᱱᱤᱭᱟᱜ ᱦᱚᱲᱢᱚ ᱨᱮ ᱤᱭᱟᱹᱜ ᱠᱟᱱᱟ, ᱚᱱᱟ ᱟᱢᱮᱢ ᱵᱤᱨᱳᱫ ᱮᱫᱟ ᱪᱮᱫᱟᱜ, ᱚᱱᱟ ᱫᱚ ᱠᱤᱱᱛᱩ ᱩᱱᱤ ᱦᱚᱲ ᱫᱚ ᱵᱟᱝᱠᱚ ᱯᱨᱚᱥᱱᱚ ᱫᱟᱲᱮᱭᱟᱭ ᱠᱟᱱᱟ᱾ ᱠᱷᱟᱹᱞᱤ ᱡᱟᱦᱟᱸ ᱛᱤᱱᱟᱹᱜ ᱱᱤᱛᱚᱜ ᱦᱟᱹᱵᱤᱡ ᱛᱮ ᱤᱭᱩᱴᱩᱵᱽ ᱧᱮᱞᱚᱜ ᱠᱟᱱᱟ, ᱠᱷᱟᱹᱞᱤ ᱠᱚ ᱯᱨᱚᱥᱱᱚᱜ ᱠᱟᱱᱟ ᱩᱱᱠᱩ ᱮᱴᱟᱜ ᱮᱴᱟᱜ ᱠᱚ, ᱡᱟᱦᱟᱸᱭ ᱫᱚ ᱥᱟᱹᱨᱤ ᱫᱷᱚᱨᱚᱢ ᱨᱮᱱ ᱡᱟᱦᱟᱸᱭ ᱢᱮᱱᱟᱜ ᱠᱚᱣᱟ, ᱡᱟᱦᱟᱸᱭ ᱫᱚ ᱢᱟᱨᱟᱝ ᱵᱩᱨᱩ ᱥᱟᱶᱛᱮ ᱡᱚᱲᱤᱛᱚ ᱢᱮᱱᱟᱜ ᱠᱚᱣᱟ, ᱡᱟᱦᱟᱸᱭ ᱫᱚ ᱡᱟᱦᱮᱨ ᱮᱨᱟ ᱢᱟᱨᱟᱝ ᱵᱩᱨᱩ ᱥᱟᱶᱛᱮ ᱡᱚᱲᱤᱛᱚ ᱢᱮᱱᱟᱜ ᱠᱚᱣᱟ, ᱩᱱᱠᱩ ᱠᱚ ᱥᱟᱶ ᱛᱮᱜᱮ ᱵᱮᱥᱤ ᱠᱚ ᱤᱭᱟᱹᱭᱮᱫᱟ᱾ ᱟᱨ ᱡᱟᱦᱟᱸᱭ ᱡᱟᱦᱟᱸᱭ ᱠᱚ ᱱᱤᱛᱚᱜ ᱦᱟᱹᱵᱤᱡ ᱛᱮᱠᱚ ᱢᱮᱱ ᱮᱫᱟ, ᱟᱞᱮ ᱫᱚ ᱥᱮᱸᱜᱮᱞ ᱥᱚᱢᱟᱡᱽ ᱠᱟᱱᱟ, ᱥᱮᱸᱜᱮᱞ ᱫᱷᱚᱨᱚᱢ ᱠᱟᱱᱟ, ᱥᱮᱸᱜᱮᱞ ᱫᱤᱥᱚᱢ ᱠᱟᱱᱟ, ᱛᱟᱦᱚᱞᱮ ᱩᱱᱠᱩ ᱠᱚᱫᱚ ᱪᱮᱫᱟᱜ ᱵᱟᱯᱮ ᱠᱩᱞᱤ, ᱠᱩᱠᱞᱤ ᱦᱚᱸ ᱫᱚᱨᱠᱟᱨ ᱠᱟᱱᱟ᱾ ᱡᱟᱦᱟᱸᱭ ᱠᱚᱠᱚ ᱤᱭᱩᱴᱩᱵᱽ ᱮᱫᱟ, ᱩᱱᱠᱩ ᱠᱚ, ᱩᱱᱤ ᱠᱚ ᱪᱮᱛᱟᱱ ᱨᱮ ᱠᱩᱠᱞᱤ ᱦᱚᱸ ᱫᱚᱨᱠᱟᱨ ᱠᱟᱱᱟ ᱢᱮᱱᱛᱮ, ᱵᱟᱵᱟ, ᱱᱚᱣᱟ ᱫᱚ ᱥᱤᱧᱚᱛ ᱫᱤᱥᱚᱢ ᱵᱚᱱ ᱵᱟᱲᱟᱭᱟ, ᱟᱢ ᱫᱚ ᱥᱮᱸᱜᱮᱞ ᱫᱤᱥᱚᱢ ᱫᱚ ᱚᱠᱟᱨᱮᱢ ᱧᱟᱢ ᱮᱫᱟ? ᱚᱱᱮ ᱚᱱᱟ ᱠᱚ ᱡᱤᱱᱤᱥ ᱫᱚ ᱚᱵᱚᱥᱥᱳᱭ ᱫᱚᱨᱠᱟᱨ᱾ ᱦᱮᱸ, ᱟᱨ ᱢᱤᱫᱴᱟᱝ ᱠᱟᱛᱷᱟ, ᱡᱟᱦᱟᱸᱭ ᱠᱚ ᱫᱟᱜ ᱥᱟᱨᱱᱟ ᱠᱚ ᱜᱚᱢᱠᱮ, ᱤᱧ ᱢᱤᱫ ᱫᱷᱟᱣ ᱨᱚᱲ ᱦᱚᱪᱚᱧ ᱛᱟᱵᱚᱱ ᱯᱮ᱾ ᱦᱮᱸ, ᱢᱟ ᱢᱮᱱ ᱢᱮ᱾ ᱦᱮᱸ, ᱢᱟ ᱨᱚᱲ ᱛᱟᱵᱚᱱ᱾ ᱯᱨᱚᱥᱟᱱᱛᱚ ᱠᱩᱢᱟᱨ ᱥᱚᱨᱮᱱ ᱨᱚᱲ ᱛᱟᱵᱚᱱ ᱢᱮ᱾ ᱦᱟᱯᱮ ᱯᱨᱚᱥᱟᱱᱛᱚ ᱞᱟᱹᱭ, ᱯᱨᱚᱥᱟᱱᱛᱚ᱾ ᱵᱮᱝᱜᱚᱞ ᱴᱟᱭᱜᱟᱨ ᱢᱤᱫ ᱫᱷᱟᱣ ᱥᱩᱡᱳᱜᱽ ᱮᱢᱟᱭ ᱯᱮ, ᱠᱟᱹᱴᱤᱡ ᱫᱟᱭᱟ ᱠᱟᱛᱮ ᱠᱟᱹᱴᱤᱡ ᱮ ᱨᱚᱲᱟᱜᱼᱟ᱾ ᱚᱠᱚᱭ? ᱦᱮᱸ, ᱢᱟ ᱨᱚᱲ ᱛᱟᱵᱚᱱ ᱢᱮ᱾ ᱦᱮᱸ, ᱵᱮᱝᱜᱚᱞ ᱴᱟᱭᱜᱟᱨ, ᱢᱟ ᱥᱟᱱᱟᱢ ᱠᱚᱜᱮ ᱥᱟᱹᱨᱤ ᱫᱷᱚᱨᱚᱢ, ᱥᱟᱹᱨᱤ ᱫᱷᱚᱨᱚᱢ ᱡᱚᱦᱟᱨ᱾ ᱦᱮᱸ, ᱡᱚᱦᱟᱨ ᱜᱮ᱾ ᱡᱟᱦᱟᱸᱭ ᱠᱚ ᱞᱟᱭᱤᱱ ᱨᱮ ᱦᱮᱱᱟᱜ ᱛᱟᱵᱚᱱ ᱯᱮᱭᱟ, ᱥᱟᱱᱟᱢ ᱠᱚᱜᱮ ᱥᱟᱹᱨᱤ ᱫᱷᱚᱨᱚᱢ ᱡᱚᱦᱟᱨ᱾ ᱦᱮᱸ᱾ ᱦᱮᱸ᱾ ᱵᱟᱝ, ᱱᱚᱰᱮ ᱫᱚ ᱚᱠᱚᱭ ᱟᱵᱚᱣᱟᱜ ᱤᱭᱟᱹ ᱫᱚ ᱚᱠᱚᱭ ᱦᱟᱛᱟᱣ ᱮᱫᱟ, ᱢᱚᱦᱟᱫᱮᱵ ᱫᱟᱫᱟ? ᱟᱵᱚᱨᱮᱱ ᱤᱭᱩᱴᱩᱵᱟᱨ ᱫᱚ ᱢᱟᱱᱮ ᱴᱤᱠᱟᱹᱨᱟᱢ ᱫᱟᱢ ᱞᱟᱹᱭ ᱠᱟᱫᱮᱭᱟ ᱥᱮ? ᱦᱮᱸ, ᱴᱤᱠᱟᱹᱨᱟᱢ ᱫᱟᱫᱟ ᱢᱮᱱᱟᱭᱟ᱾ ᱟᱪᱪᱷᱟ, ᱚᱱᱛᱮ ᱨᱚᱭᱱᱟᱛᱷ ᱵᱟᱹᱵᱩ ᱢᱮᱱᱟᱭ ᱛᱟᱵᱚᱱᱟ᱾ ᱦᱮᱸ᱾ ᱟᱨ ᱚᱱᱛᱮ ᱨᱮᱫᱚ ᱤᱭᱟᱹ, ᱦᱮᱞᱳ᱾ ᱴᱤᱵᱷᱤ ᱫᱤᱥᱚᱢ᱾ ᱢᱚᱦᱟᱫᱮᱵ ᱵᱟᱹᱵᱩ᱾ ᱦᱮᱸ᱾ ᱦᱮᱸ᱾ ᱢᱚᱦᱟᱫᱮᱵ ᱵᱟᱹᱵᱩ᱾ ᱦᱮᱸ, ᱦᱮᱸ᱾ ᱢᱮᱱᱫᱟᱹᱧ, ᱟᱵᱚ ᱥᱟᱹᱨᱤ ᱫᱷᱚᱨᱚᱢ ᱵᱟᱦᱨᱮ ᱠᱳᱱᱳ ᱮᱴᱟᱜ ᱫᱷᱚᱨᱚᱢ ᱠᱚ ᱦᱮᱱᱟᱜ ᱠᱚᱣᱟ ᱠᱤ? ᱦᱮᱸ, ᱛᱟᱦᱮᱸ ᱫᱟᱲᱮᱭᱟᱜᱼᱟ ᱠᱚ, ᱛᱟᱦᱮᱸ ᱫᱟᱲᱮᱭᱟᱜᱼᱟ ᱠᱚ᱾ ᱛᱟᱦᱮᱸ ᱫᱟᱲᱮᱭᱟᱜᱼᱟ ᱠᱚ, ᱚᱱᱟ ᱛᱮᱫᱚ ᱠᱳᱱᱳ ᱤᱭᱟᱹ ᱫᱚ ᱵᱟᱹᱱᱩᱜᱼᱟ᱾ ᱟᱵᱚ ᱫᱚ ᱫᱟᱫᱟ, ᱟᱵᱚ ᱛᱚ ᱢᱤᱫ ᱫᱤᱱ ᱨᱮᱵᱚᱱ ᱢᱮᱱ ᱠᱟᱫᱟ, ᱟᱵᱚ ᱫᱚ ᱫᱚᱨᱠᱟᱨ ᱦᱩᱭᱩᱜ ᱠᱷᱟᱱ ᱥᱟᱞᱠᱷᱟᱱ ᱢᱩᱨᱢᱩ ᱥᱟᱶᱛᱮ ᱦᱚᱸᱵᱚᱱ ᱨᱚᱯᱚᱲᱟ᱾ ᱦᱮᱸ, ᱦᱮᱸ᱾ ᱟᱵᱚ ᱛᱚ ᱵᱟᱵᱚᱱ ᱢᱮᱱ ᱠᱟᱫᱟ ᱢᱮᱱᱛᱮ ᱱᱩᱠᱩ ᱩᱱᱠᱩ ᱥᱟᱶᱛᱮ ᱵᱚᱱ ᱨᱚᱯᱚᱲᱟ᱾ ᱟᱵᱚ ᱫᱚ ᱥᱚᱴᱷᱤᱠ ᱰᱟᱦᱟᱨ ᱛᱮ ᱦᱚᱲ, ᱟᱵᱚ ᱫᱚ ᱪᱮᱫ ᱵᱚᱱ ᱢᱮᱱ ᱦᱚᱪᱚᱭᱮᱫᱟ? ᱟᱵᱚ ᱫᱚ, ᱦᱟᱯᱮ ᱥᱮ, ᱯᱨᱚᱥᱟᱱᱛᱚ ᱫᱟᱫᱟ, ᱤᱧ ᱠᱟᱹᱴᱤᱡ ᱨᱚᱲ ᱞᱮ ᱛᱟᱵᱚᱱ ᱜᱮ, ᱴᱤᱠᱟᱹᱨᱟᱢ ᱵᱟᱹᱵᱩ᱾ ᱴᱤᱠᱟᱹᱨᱟᱢ ᱵᱟᱹᱵᱩ, ᱱᱤᱥᱟᱠᱚᱨ, ᱱᱤᱥᱟᱠᱚᱨ᱾ ᱚᱠᱚᱭ ᱠᱚ ᱞᱟᱹᱭᱮᱫ ᱛᱟᱵᱚᱱᱟ, ᱫᱤᱞᱤᱯ? ᱵᱟᱝ, ᱱᱤᱥᱟᱠᱚᱨ ᱵᱟᱹᱵᱩ ᱞᱟᱹᱭ ᱛᱟᱵᱚᱱ᱾ ᱟᱪᱪᱷᱟ, ᱱᱤᱥᱟᱠᱚᱨ ᱞᱟᱹᱭᱫᱟ᱾ ᱟᱪᱪᱷᱟ, ᱴᱷᱤᱠ ᱜᱮᱭᱟ, ᱠᱟᱹᱴᱤᱡ ᱛᱷᱤᱨᱚᱜ ᱛᱟᱵᱚᱱ ᱢᱮ, ᱟᱫᱚ ᱤᱧᱤᱧ ᱞᱟᱹᱭᱮᱫ ᱛᱟᱵᱚᱱᱟ ᱡᱮ ᱟᱯᱮᱭᱟᱜ ᱥᱟᱱᱟᱢ ᱠᱤᱪᱷᱩ ᱟᱞᱳᱪᱚᱱᱟ ᱜᱤᱧ ᱟᱸᱡᱚᱢ ᱠᱮᱫᱟ᱾ ᱡᱟᱦᱟᱸᱭ ᱡᱟᱦᱟᱸ ᱞᱮᱠᱟ ᱯᱮ ᱩᱭᱦᱟᱹᱨ ᱠᱟᱫᱟ, ᱚᱱᱠᱟ ᱞᱮᱠᱟ ᱯᱮ ᱨᱚᱲ ᱠᱟᱫ ᱛᱟᱵᱚᱱᱟ᱾ ᱛᱚ ᱵᱤᱥᱚᱭ ᱫᱚ ᱱᱚᱜᱼᱚ ᱱᱟ ᱡᱟᱭᱜᱟ ᱨᱮ ᱤᱧ ᱫᱚᱧ ᱢᱮᱱ ᱥᱟᱱᱟᱧ ᱠᱟᱱᱟ, ᱚᱱᱟ ᱟᱵᱚ ᱫᱚ ᱡᱟᱦᱮᱨ ᱵᱚᱸᱜᱟ ᱥᱟᱱᱛᱟᱲ ᱠᱟᱱᱟ ᱵᱚᱱ᱾ ᱚᱱᱟ ᱢᱟ ᱴᱷᱤᱠ ᱜᱮᱭᱟ᱾ ᱟᱫᱚ ᱵᱤᱥᱚᱭ ᱛᱮᱫ ᱫᱚ ᱱᱚᱸᱰᱮᱧ ᱢᱮᱱ ᱞᱟᱹᱜᱤᱫᱚᱜ ᱠᱟᱱᱟ, ᱡᱟᱦᱟᱸ ᱴᱷᱮᱱ ᱫᱟᱜ ᱵᱚᱸᱜᱟ, ᱦᱟᱺᱰᱤ ᱵᱚᱸᱜᱟ, ᱱᱚᱜᱼᱚ ᱱᱟ ᱤᱫᱤ ᱠᱟᱛᱮ, ᱫᱟᱜ ᱵᱚᱸᱜᱟ, ᱦᱟᱺᱰᱤ ᱵᱚᱸᱜᱟ ᱟᱨ ᱥᱮᱸᱜᱮᱞ ᱵᱚᱸᱜᱟ ᱠᱚ ᱥᱮ ᱪᱮᱫ ᱠᱚ ᱟᱭᱢᱟ ᱜᱟᱱ ᱜᱮ ᱠᱟᱛᱷᱟᱧ ᱟᱸᱡᱚᱢ ᱠᱮᱜᱼᱟ᱾ ᱛᱚ ᱢᱮᱱ ᱫᱚ ᱱᱚᱝᱠᱟ ᱠᱟᱱᱟ, ᱢᱟᱱᱮ ᱡᱟᱦᱟᱸᱭ ᱫᱟᱜ ᱮ ᱵᱚᱸᱜᱟᱭ ᱞᱟᱹᱜᱤᱫᱚᱜ ᱠᱟᱱᱟ, ᱩᱱᱤ ᱫᱚ ᱠᱤ ᱢᱟᱱᱮ ᱯᱤᱞᱪᱩ ᱦᱟᱲᱟᱢ ᱵᱤᱨᱟᱹᱫᱟᱹᱞᱤ ᱫᱚᱭ ᱵᱟᱝ ᱠᱟᱱᱟ ᱥᱮ ᱠᱟᱱᱟᱭ? ᱦᱚᱸᱜᱼᱚᱱᱟ ᱢᱤᱫᱴᱟᱝ ᱡᱟᱭᱜᱟ ᱨᱮ ᱯᱨᱚᱥᱱᱚ ᱫᱚᱦᱚ ᱫᱚᱨᱠᱟᱨᱚᱜ ᱠᱟᱱᱟ᱾ ᱡᱩᱫᱤ ᱥᱟᱹᱨᱤᱜᱮ ᱯᱤᱞᱪᱩ ᱦᱟᱲᱟᱢ ᱵᱤᱨᱟᱹᱫᱟᱹᱞᱤ ᱦᱩᱭᱩᱜᱼᱟᱭ, ᱮᱱᱠᱷᱟᱱ ᱩᱱᱤᱭᱟᱜ ᱫᱚ ᱢᱟᱱᱮ ᱫᱟᱜ ᱫᱚ ᱵᱟᱭ ᱵᱚᱸᱜᱟᱭᱟ, ᱩᱱᱤ ᱫᱚᱭ ᱵᱚᱸᱜᱟᱭᱟ, ᱦᱟᱺᱰᱤ ᱜᱮ ᱵᱚᱸᱜᱟᱭᱟᱭ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱩᱱᱤ ᱫᱚᱭ ᱵᱚᱸᱜᱟ ᱟᱠᱚᱣᱟ᱾ ᱟᱨ ᱡᱩᱫᱤ ᱯᱤᱞᱪᱩ ᱦᱟᱲᱟᱢ ᱢᱟᱱᱮ ᱵᱤᱨᱟᱹᱫᱟᱹᱞᱤ ᱵᱟᱝ ᱠᱟᱱᱟᱭ, ᱮᱸᱰᱮᱠᱷᱟᱱ ᱫᱚ ᱩᱱᱤ ᱫᱚ ᱟᱹᱰᱤ ᱠᱤᱪᱷᱩ ᱜᱮ ᱠᱚᱨᱟᱣ ᱫᱟᱲᱮᱭᱟᱜᱼᱟᱭ᱾ ᱠᱟᱹᱴᱤᱡ ᱪᱮᱞᱟᱝ ᱮᱠᱴᱩ ᱵᱟᱨᱛᱟ ᱮᱠᱴᱩ ᱞᱟᱹᱭ ᱜᱮ ᱛᱚᱸᱜᱮ, ᱠᱟᱹᱴᱤᱡ ᱛᱚᱸᱜᱮ ᱜᱚᱫ ᱞᱮᱱᱟ ᱱᱚᱝᱠᱟ ᱜᱮ, ᱡᱟᱦᱟᱸ ᱫᱚ ᱦᱩᱭᱩᱜ ᱠᱟᱱᱟ, ᱩᱱᱤ ᱫᱚ ᱱᱤᱥᱪᱳᱭ ᱥᱟᱱᱛᱟᱲ ᱫᱚᱭ ᱵᱟᱝ ᱠᱟᱱᱟ, ᱥᱟᱱᱛᱟᱲ ᱵᱟᱝ ᱠᱟᱱᱟᱭ᱾ ᱚᱱᱟ ᱦᱚᱛᱮᱡ ᱛᱮ ᱚᱱᱟ ᱫᱷᱚᱨᱚᱢ ᱤᱫᱤ ᱠᱟᱛᱮ ᱡᱟᱦᱟᱸ ᱠᱟᱛᱷᱟ ᱵᱚᱱ ᱢᱮᱱ ᱠᱮᱜᱼᱟ, ᱥᱟᱨᱱᱟ ᱫᱷᱚᱨᱚᱢ ᱫᱚ ᱥᱟᱹᱨᱤᱱᱟᱜ ᱠᱟᱛᱷᱟ ᱜᱮ, ᱦᱮᱸ ᱥᱤᱠᱟᱹᱨ ᱨᱮᱱᱟᱜ ᱵᱟᱝ ᱥᱤᱠᱟᱹᱨ ᱨᱮᱱᱟᱜ ᱪᱮᱫ ᱦᱚᱸ ᱵᱟᱝ ᱠᱟᱱᱟ᱾ ᱚᱱᱟ ᱫᱚ ᱟᱵᱚ ᱫᱷᱚᱨᱚᱢ ᱫᱚ, ᱢᱟᱱᱮ ᱥᱟᱱᱛᱟᱲᱟᱜ ᱫᱚ ᱟᱵᱚᱣᱟᱜ ᱫᱷᱚᱨᱚᱢ ᱫᱚ ᱚᱱᱟ ᱫᱷᱚᱨᱚᱢ ᱫᱚ ᱵᱟᱝ ᱠᱟᱱᱟ ᱥᱟᱨᱱᱟ ᱫᱷᱚᱨᱚᱢ᱾ ᱥᱮᱸᱜᱮᱞ ᱛᱟᱢ ᱟᱨ ᱴᱩᱴᱠᱩᱡ ᱛᱟᱢ ᱟᱨ ᱡᱟᱦᱟᱱ ᱛᱟᱢ, ᱚᱱᱟ ᱫᱚ ᱢᱩᱰᱟᱹ ᱠᱚᱣᱟᱜ ᱫᱷᱚᱨᱚᱢ ᱠᱟᱱᱟ ᱵᱟᱹᱵᱩ, ᱯᱚᱨᱤᱥᱠᱟᱨ ᱠᱟᱛᱷᱟ᱾ ᱢᱩᱰᱟᱹ ᱠᱚᱣᱟᱜ ᱫᱷᱚᱨᱚᱢ ᱦᱚᱛᱮᱡ ᱛᱮ ᱚᱱᱟ ᱨᱮᱱᱟᱜ ᱨᱟᱭᱨᱤᱛ ᱫᱚ ᱡᱟᱦᱟᱸᱭ ᱡᱟᱦᱟᱸ ᱞᱮᱠᱟ ᱠᱚ ᱢᱚᱱᱮᱭᱮᱫᱟ ᱚᱱᱠᱟ ᱞᱮᱠᱟ ᱠᱚ ᱵᱮᱵᱚᱦᱟᱨ ᱠᱟᱱᱟ ᱠᱚ᱾ ᱡᱩᱫᱤ ᱥᱟᱹᱨᱤᱜᱮ ᱥᱟᱱᱛᱟᱲ ᱦᱚᱯᱚᱱᱮ ᱦᱩᱭᱩᱜᱼᱟ, ᱯᱤᱞᱪᱩ ᱦᱟᱲᱟᱢ ᱵᱤᱨᱟᱹᱫᱟᱹᱞᱤ ᱦᱩᱭᱩᱜᱼᱟ, ᱩᱱᱤᱭᱟᱜ ᱫᱚ ᱢᱟᱱᱮ ᱡᱟᱦᱮᱨ ᱦᱚᱸ ᱛᱟᱦᱮᱱ ᱛᱟᱭᱟ, ᱵᱚᱸᱜᱟ ᱵᱩᱨᱩ ᱦᱚᱸ ᱛᱟᱦᱮᱱ ᱛᱟᱭᱟ, ᱩᱱᱤ ᱫᱚ ᱫᱟᱜ ᱠᱚᱫᱚ ᱵᱟᱭ ᱪᱚᱰᱚᱨᱟ᱾ ᱩᱱᱤ ᱫᱚᱭ ᱪᱚᱰᱚᱨᱟ ᱚᱱᱮ ᱟᱹᱰᱤ ᱥᱮᱫᱟᱭ ᱨᱮ ᱡᱟᱦᱟᱸ ᱯᱤᱞᱪᱩ ᱦᱟᱲᱟᱢ ᱛᱟᱹᱠᱤᱱ ᱠᱤᱱ ᱛᱮᱭᱟᱨ ᱞᱮᱫᱟ ᱥᱟᱜᱟᱫ ᱦᱟᱺᱰᱤ, ᱥᱟᱜᱟᱫ ᱪᱟᱣᱞᱮ ᱟᱨ ᱞᱟᱲ ᱥᱟᱠᱟᱢ, ᱢᱟᱱᱮ ᱤᱭᱟᱹᱨᱮ, ᱥᱟᱠᱟᱢ ᱨᱮ ᱫᱟᱨᱮ ᱨᱮᱱᱟᱜ ᱞᱟᱲ ᱠᱟᱛᱮ ᱚᱱᱟ ᱨᱮᱠᱤᱱ ᱛᱚᱞ ᱯᱚᱴᱚᱢ ᱞᱮᱫᱟ, ᱚᱱᱟᱨᱮ ᱤᱥᱤᱱ ᱞᱮᱱᱟ ᱦᱟᱺᱰᱤ, ᱟᱨ ᱚᱱᱟ ᱨᱮᱱᱟᱜ ᱦᱟᱺᱰᱤ ᱵᱮᱱᱟᱣ ᱠᱟᱛᱮ ᱢᱟᱨᱟᱝ ᱵᱩᱨᱩ ᱛᱟᱹᱠᱤᱱ ᱠᱤᱱ ᱫᱮᱵᱟ ᱥᱮᱵᱟ ᱟᱠᱟᱫ ᱠᱚᱣᱟ᱾ ᱚᱱᱟ ᱨᱮᱱᱟᱜ ᱥᱟᱨᱮᱡ ᱠᱚᱦᱚᱸ ᱟᱹᱠᱤᱱ ᱠᱚᱠᱤᱱ ᱧᱩ ᱵᱟᱲᱟ ᱟᱠᱟᱫ᱾ ᱦᱮᱸ, ᱢᱚᱦᱟᱫᱮᱵ ᱵᱟᱹᱵᱩ, ᱦᱮᱸ᱾ ᱟᱫᱚ ᱦᱟᱸᱜ ᱱᱚᱣᱟ ᱟᱵᱚᱱᱟᱜ ᱛᱷᱩᱛᱤ ᱫᱚ ᱠᱤᱱᱛᱩ ᱢᱟᱱᱮ ᱟᱵᱚᱱᱟᱜ ᱱᱚᱣᱟ ᱢᱟᱱᱮ ᱤᱭᱟᱹ ᱫᱚ ᱮᱴᱟᱜ ᱥᱮᱫ ᱪᱟᱞᱟᱣᱮᱱ ᱛᱟᱵᱚᱱᱟ᱾ ᱡᱟᱦᱟᱸ ᱩᱰᱤᱡ ᱵᱟᱰᱟᱭ ᱛᱟᱦᱮᱸ ᱠᱟᱱᱟ ᱚᱱᱟ ᱢᱟ ᱦᱟᱸᱜ ᱵᱟᱰᱟᱭᱮᱱ ᱜᱮᱭᱟ᱾ ᱦᱮᱸ᱾ ᱟᱨ ᱤᱧ ᱫᱚ ᱠᱟᱹᱴᱤᱡ ᱮᱴᱟᱜ ᱨᱮᱱᱟᱜ ᱢᱤᱫᱴᱟᱝ ᱠᱟᱹᱢᱤ ᱨᱮᱦᱚᱸ ᱢᱤᱱᱟᱹᱧ ᱛᱟᱵᱚᱱᱟ᱾ ᱟᱫᱚ ᱯᱮ ᱛᱷᱩᱛᱤ ᱠᱟᱱ ᱛᱟᱵᱚ ᱠᱷᱟᱱ ᱛᱷᱩᱛᱤ ᱛᱟᱵᱚᱱ ᱯᱮ᱾ ᱤᱧ ᱴᱷᱮᱱ ᱫᱚ ᱢᱤᱫᱴᱟᱝ ᱡᱟᱦᱟᱸ ᱢᱮᱥᱮᱡᱽ ᱟᱯᱮ ᱯᱮ ᱮᱢᱟᱫᱤᱧᱟ, ᱵᱟᱰᱟᱭ ᱧᱟᱢ ᱠᱤᱫᱟᱹᱧ᱾